ᱟᱹᱰᱤ ᱱᱟᱯᱟᱭ ᱜᱮ ᱱᱚᱜᱼᱚ ᱱᱚᱝᱠᱟ ᱱᱟᱜ ᱠᱚ ᱨᱩᱭᱮᱫᱼᱟ ᱛᱟᱵᱚᱱ, ᱟᱹᱰᱤ ᱱᱟᱯᱟᱭ ᱜᱮ ᱪᱟᱹᱞᱩ ᱟᱠᱟᱱᱟ᱾ ᱟᱪᱪᱷᱟ ᱵᱤᱴᱤ, ᱟᱯᱮ ᱫᱚ ᱚᱠᱟᱨᱮ? ᱠᱩᱞᱟᱹᱭ ᱵᱤᱨᱟᱹ᱾ ᱠᱩᱞᱟᱹᱭ ᱵᱤᱨᱟᱹ᱾ ᱚᱠᱟ ᱠᱩᱞᱟᱹᱭ ᱵᱤᱨᱟᱹ? ᱞᱟᱴᱷᱮ ᱠᱩᱞᱟᱹᱭ ᱵᱤᱨᱟᱹ᱾ ᱞᱟᱴᱷᱮ ᱠᱩᱞᱟᱹᱭ ᱵᱤᱨᱟᱹ᱾ ᱦᱳᱭ᱾ ᱚᱱᱟ ᱫᱚ ᱵᱩᱸᱫᱩᱨ ᱨᱮᱞᱮ ᱛᱟᱦᱮᱸ ᱞᱮᱱᱟ, ᱟᱫᱚ ᱧᱤᱫᱟᱹ ᱞᱮ ᱦᱮᱡ ᱮᱱᱟ, ᱛᱟᱨᱯᱚᱨᱮ ᱱᱚᱰᱮ ᱞᱮ ᱵᱟᱥᱟ ᱟᱠᱟᱱᱟ᱾ ᱟᱨ ᱡᱟᱦᱟᱸ ᱠᱚᱨᱮᱢ ᱵᱚᱞᱚᱱᱟ, ᱚᱸᱰᱮ ᱜᱮ ᱫᱟᱠᱟ ᱠᱚ ᱮᱢᱚᱜᱼᱟ᱾ ᱟᱨ ᱟᱹᱰᱤ ᱥᱚᱠᱛᱚ ᱯᱮ ᱮᱱᱮᱡ ᱠᱟᱱᱟ, ᱪᱮᱫ ᱞᱮᱠᱟ ᱨᱟᱹᱥᱠᱟᱹ ᱵᱩᱡᱷᱟᱹᱜ ᱠᱟᱱᱟ ᱪᱮ? ᱟᱹᱰᱤ ᱵᱩᱡᱷᱟᱹᱜ ᱠᱟᱱ ᱜᱮᱭᱟ᱾ ᱟᱹᱰᱤ ᱥᱚᱠᱛᱚ ᱜᱮ? ᱦᱳᱭ᱾ ᱦᱮᱸ, ᱵᱟᱝ, ᱪᱮᱫ ᱠᱟᱱᱟ? ᱨᱟᱹᱥᱠᱟᱹ ᱜᱮ ᱪᱮ? ᱦᱮᱸ? ᱦᱳᱭ᱾ ᱪᱮᱫ ᱞᱮᱠᱟ ᱨᱟᱹᱥᱠᱟᱹ ᱠᱚ ᱵᱩᱡᱷᱟᱹᱜ ᱠᱟᱱ ᱜᱮᱭᱟ? ᱵᱟᱯ ᱨᱮ, ᱨᱟᱹᱥᱠᱟᱹ᱾ ᱮᱱᱮᱡ ᱵᱟᱲᱟ ᱠᱟᱱ ᱪᱮ ᱵᱤᱱ ᱵᱟᱝ ᱜᱮ? ᱮᱱᱮᱡ ᱜᱮ᱾ ᱮᱱᱮᱡ ᱜᱮ ᱪᱮ? ᱱᱟᱯᱟᱭ ᱜᱮ ᱪᱮ? ᱟᱯᱮ ᱪᱮᱫ ᱞᱮᱠᱟ ᱵᱩᱡᱷᱟᱹᱜ ᱠᱟᱱᱟ? ᱞᱟᱹᱭ ᱧᱚᱜ ᱢᱟ᱾ ᱟᱹᱰᱤ ᱱᱟᱯᱟᱭ ᱵᱩᱡᱷᱟᱹᱜ ᱠᱟᱱᱟ᱾ ᱱᱟᱯᱟᱭ ᱜᱮ ᱪᱮ? ᱟᱹᱰᱤ ᱱᱟᱯᱟᱭ᱾ ᱟᱪᱪᱷᱟ᱾ ᱟᱨ ᱪᱮᱫ ᱞᱮᱠᱟ ᱠᱚᱭ ᱠᱚᱠᱚ ᱮᱢᱟ ᱵᱚᱱ ᱠᱟᱱᱟ ᱪᱮ ᱵᱟᱝ ᱜᱮ? ᱦᱚᱸ, ᱮᱢᱚᱜ ᱠᱟᱱᱟ ᱠᱚ᱾ ᱯᱩᱨᱟᱹ ᱥᱟᱯᱷᱤᱥᱤᱭᱮᱱᱴ ᱜᱮ? ᱦᱚᱸ, ᱱᱟᱯᱟᱭ ᱜᱮᱠᱚ ᱮᱢᱚᱜ ᱠᱟᱱᱟ᱾ ᱟᱪᱪᱷᱟ, ᱟᱨ ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱢᱤᱫ ᱵᱚᱱ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱮᱱ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ ᱟᱵᱚ ᱵᱷᱚᱸᱡᱽ ᱫᱤᱥᱚᱢ ᱨᱮ ᱛᱤᱨᱤᱝ ᱵᱞᱚᱠ ᱨᱮ ᱢᱮᱱᱟᱜ ᱟᱠᱟᱫ, ᱟᱸᱡᱚᱢ ᱟᱠᱟᱫ ᱜᱮᱭᱟᱵᱚᱱ, ᱟᱹᱰᱤ ᱧᱩᱛᱩᱢᱟᱱ ᱟᱹᱛᱩ ᱵᱚ ᱦᱮᱡ ᱟᱠᱟᱱᱟ, ᱪᱟᱹᱠᱲᱤ᱾ ᱟᱨ ᱱᱚᱣᱟ ᱫᱚ ᱱᱟᱜ ᱯᱟᱲᱟᱜ ᱠᱟᱱᱟ ᱡᱟᱦᱟᱸ ᱪᱮ ᱯᱟᱺᱰᱩᱯᱟᱹᱱᱤ ᱥᱩᱨ ᱨᱮᱜᱮ ᱛᱟᱵᱚᱱ ᱢᱮᱱᱟᱜ ᱟᱠᱟᱫ, ᱟᱸᱡᱚᱢ ᱟᱠᱟᱫ ᱜᱮᱭᱟᱵᱚᱱ ᱪᱟᱹᱠᱲᱤ ᱟᱨ ᱵᱟᱝ ᱱᱟᱜ ᱯᱚᱲᱟ ᱪᱟᱹᱠᱲᱤ ᱦᱚᱸ ᱱᱟᱜ ᱠᱚ ᱢᱮᱱᱮᱫᱼᱟ ᱛᱟᱵᱚᱱ᱾ ᱟᱨ ᱱᱚᱰᱮ ᱫᱚ ᱱᱟᱜ ᱛᱟᱵᱚᱱ ᱡᱟᱦᱟᱸ ᱪᱮ ᱱᱤᱛᱚᱜ ᱢᱟ ᱱᱟᱜ ᱵᱟᱲᱟᱭ ᱟᱠᱟᱫ ᱜᱮᱭᱟᱵᱚᱱ ᱡᱮ ᱥᱟᱠᱨᱟᱛ ᱯᱟᱨᱟᱵᱽ ᱩᱯᱚᱞᱚᱠᱠᱷᱮ ᱜᱮ ᱱᱟᱜ ᱡᱟᱦᱟᱸ ᱪᱮ ᱢᱤᱫᱴᱮᱱ ᱢᱮᱱᱟᱜ ᱟᱠᱟᱫ ᱛᱟᱵᱚᱱ ᱮᱱᱮᱡ ᱥᱮᱨᱮᱧ, ᱠᱚᱲᱟ ᱠᱚ ᱢᱟᱱᱮ ᱠᱩᱲᱤ ᱨᱩᱯ ᱠᱚ ᱫᱷᱟᱨᱟᱣ ᱢᱮᱱ ᱫᱚ ᱱᱟᱜ ᱛᱟᱵᱚᱱ ᱡᱟᱦᱟᱸ ᱛᱤᱱᱟᱹᱜ ᱜᱮ ᱱᱟᱜ ᱢᱮᱱᱟᱜ ᱟᱠᱟᱫ ᱜᱮᱴᱟᱯ ᱠᱚ ᱥᱟᱡᱟᱣ ᱠᱚ, ᱚᱱᱟ ᱠᱚ ᱱᱟᱜ ᱥᱟᱡᱟᱣ ᱵᱟᱡᱟᱣ ᱠᱟᱛᱮ ᱱᱟᱯᱟᱭ ᱥᱟᱹᱦᱤᱡ ᱱᱟᱜ ᱠᱚ ᱥᱟᱡᱟᱣᱟ, ᱡᱟᱦᱟᱸ ᱯᱷᱚᱲᱚ ᱨᱮ ᱠᱩᱲᱤ ᱱᱟᱜ ᱠᱚ ᱛᱮᱭᱟᱨᱚᱜᱼᱟ ᱛᱟᱵᱚᱱ, ᱡᱟᱦᱟᱸ ᱯᱷᱚᱲᱚ ᱨᱮ ᱵᱩᱰᱷᱤ ᱜᱟᱹᱲᱤ ᱱᱟᱜ ᱵᱚ ᱢᱮᱱᱮᱫᱼᱟ ᱚᱱᱟ ᱮᱱᱮᱡ ᱥᱮᱨᱮᱧ ᱫᱚ᱾ ᱛᱚ ᱴᱷᱤᱠ ᱜᱮᱭᱟ, ᱱᱚᱰᱮ ᱱᱟᱜ ᱛᱟᱵᱚᱱ ᱚᱱᱠᱟ ᱜᱮ ᱱᱟᱜ ᱚᱠᱟᱨᱮᱱ ᱪᱚ ᱱᱟᱜ ᱠᱚ ᱦᱮᱡ ᱟᱠᱟᱱᱟ ᱛᱟᱵᱚᱱ ᱵᱩᱰᱷᱤ ᱜᱟᱹᱲᱤ ᱮᱱᱮᱡ ᱠᱚ, ᱜᱟᱹᱲᱤ ᱟᱥᱮᱱ ᱠᱚ ᱱᱟᱜ ᱚᱱᱛᱮ ᱱᱟᱜ ᱛᱟᱵᱚᱱ ᱪᱟᱹᱞᱩ ᱟᱠᱟᱱᱟ ᱮᱱᱮᱡ ᱥᱮᱨᱮᱧ ᱠᱚ, ᱟᱹᱰᱤ ᱱᱟᱯᱟᱭ ᱜᱮ ᱱᱟᱜ ᱟᱸᱡᱚᱢᱚᱜ ᱠᱟᱱᱟ᱾ ᱡᱟᱦᱟᱸ ᱛᱤᱱᱟᱹᱜ ᱜᱮ ᱱᱟᱜ ᱛᱩᱢᱫᱟᱜ ᱴᱟᱢᱟᱠ ᱠᱚ ᱱᱟᱜ ᱠᱚ ᱨᱩᱭᱮᱫᱼᱟ ᱛᱟᱵᱚᱱ, ᱟᱹᱰᱤ ᱱᱟᱯᱟᱭ ᱜᱮ ᱟᱸᱡᱚᱢ ᱠᱚ ᱦᱤᱡᱩᱜ ᱠᱟᱱᱟ᱾ ᱱᱚᱛᱮ ᱟᱹᱰᱤ ᱱᱟᱯᱟᱭ ᱛᱟᱵᱚᱱ ᱟᱸᱡᱚᱢᱚᱜ ᱠᱟᱱᱟ᱾ ᱛᱚ ᱴᱷᱤᱠ ᱜᱮᱭᱟ, ᱚᱱᱟ ᱜᱮ ᱫᱮᱠᱷᱟᱣ ᱟᱵᱚᱱᱟ ᱡᱮ ᱚᱠᱟᱨᱮᱱ ᱠᱚ ᱦᱮᱡ ᱟᱠᱟᱱᱟ, ᱚᱠᱟ ᱞᱮᱠᱟ ᱠᱚ ᱥᱟᱡᱟᱣ ᱟᱠᱟᱱᱟ, ᱚᱠᱟ ᱞᱮᱠᱟ ᱠᱚ ᱧᱮᱞᱚᱜ ᱠᱟᱱᱟ ᱱᱟᱜ ᱛᱟᱵᱚᱱ, ᱡᱟᱦᱟᱱᱟᱜ ᱛᱟᱵᱚᱱ ᱥᱟᱡᱟᱣ ᱵᱟᱡᱟᱣ ᱠᱟᱛᱮ ᱪᱮᱫ ᱞᱮᱠᱟ ᱠᱚ ᱧᱮᱞᱚᱜᱼᱟ ᱟᱵᱚ ᱠᱚᱲᱟ ᱦᱚᱯᱚᱱ ᱠᱚ, ᱚᱱᱟ ᱠᱚ ᱱᱟᱜ ᱵᱚᱱ ᱧᱮᱞᱟ ᱱᱚᱣᱟ ᱛᱮᱦᱮᱧᱟᱜ ᱵᱷᱤᱰᱤᱭᱳ ᱨᱮᱫᱚ᱾ ᱴᱷᱤᱠ ᱜᱮᱭᱟ, ᱟᱹᱰᱤ ᱡᱚᱠ ᱡᱚᱢᱚᱠ ᱱᱟᱜ ᱛᱟᱵᱚᱱ ᱦᱩᱭ ᱥᱟᱹᱛᱚᱜᱼᱟ ᱱᱚᱣᱟ ᱛᱮᱦᱮᱧᱟᱜ ᱵᱷᱤᱰᱤᱭᱳ, ᱟᱹᱰᱤ ᱤᱱᱴᱟᱨᱮᱥᱴᱤᱝ ᱱᱟᱜ, ᱟᱹᱰᱤ ᱱᱟᱯᱟᱭ ᱜᱮ ᱱᱟᱜ ᱛᱟᱵᱚᱱ ᱦᱩᱭ ᱥᱟᱹᱛᱚᱜᱼᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱛᱚ ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱤᱛᱚᱜ ᱫᱚ ᱚᱱᱟ ᱡᱟᱦᱟᱸ ᱥᱮᱫ ᱨᱮᱱᱟᱜ ᱠᱚ ᱮᱱᱮᱡᱮᱜᱼᱟ, ᱚᱱᱛᱮ ᱜᱮ ᱱᱟᱦᱟᱜ ᱤᱫᱤ ᱩᱛᱟᱹᱨᱮᱫ ᱵᱚᱱᱟ᱾ A few moments later. ᱟᱨ ᱱᱚᱜᱼᱚᱭ ᱱᱚᱝᱠᱟ ᱛᱟᱵᱚᱱ ᱱᱟᱦᱟᱜ ᱮᱱᱮᱡ ᱠᱚᱫᱚ ᱟᱹᱰᱤ ᱱᱟᱯᱟᱭ ᱜᱮ ᱪᱟᱹᱞᱩ ᱟᱠᱟᱱᱟ᱾ ᱟᱨ ᱱᱩᱠᱩ ᱫᱚ ᱱᱟᱦᱟᱜ ᱛᱟᱵᱚᱱ ᱡᱟᱦᱟᱸ ᱪᱮ ᱟᱵᱚ ᱵᱷᱚᱸᱡᱽ ᱫᱤᱥᱚᱢ ᱛᱤᱨᱤᱝ ᱵᱞᱚᱠ ᱨᱮ ᱢᱮᱱᱟᱜ ᱟᱠᱟᱫ ᱰᱚᱠᱚᱰᱤ ᱨᱤᱱ ᱠᱟᱱᱟ ᱠᱚ ᱛᱟᱵᱚᱱ ᱱᱩᱠᱩ ᱜᱟᱹᱲᱤ ᱟᱥᱮᱱ ᱠᱚᱫᱚ, ᱱᱩᱠᱩ ᱵᱩᱲᱦᱤ ᱜᱟᱹᱲᱤ ᱠᱚᱫᱚ᱾ ᱱᱚᱜᱼᱚᱭ ᱱᱚᱝᱠᱟ ᱟᱹᱰᱤ ᱱᱟᱯᱟᱭ ᱜᱮ ᱱᱟᱦᱟᱜ ᱠᱚ ᱥᱟᱡᱟᱣ ᱟᱠᱟᱱᱟ, ᱧᱮᱞ ᱧᱚᱜ ᱠᱚᱢᱟ᱾ ᱟᱨ ᱮᱱᱮᱡ ᱛᱟᱠ ᱠᱚᱦᱚᱸ ᱧᱮᱞ ᱢᱟ, ᱮᱱᱮᱡ ᱪᱮᱫ ᱞᱮᱠᱟ ᱠᱚ ᱮᱱᱮᱡ ᱠᱟᱱᱟ, ᱱᱟᱯᱟᱭ ᱜᱮ᱾ ᱛᱟᱵᱚᱱ ᱪᱟᱹᱞᱩ ᱟᱠᱟᱱᱟ, ᱡᱟᱦᱟᱸ ᱦᱳᱠ, ᱱᱩᱠᱩ ᱱᱟᱜ ᱱᱚᱛᱮ ᱨᱮ ᱯᱩᱨᱟᱹ ᱠᱚᱲᱟ ᱠᱚ ᱨᱩᱭᱟ᱾ ᱴᱟᱢᱟᱠ ᱠᱚ ᱛᱟᱵᱚᱱ ᱧᱮᱞ ᱫᱟᱲᱮᱭᱟᱜ ᱠᱟᱱ ᱜᱮᱭᱟ ᱯᱮ, ᱯᱩᱨᱟᱹ ᱟᱹᱰᱤ ᱜᱟᱱ ᱞᱟᱹᱴᱩ ᱞᱟᱹᱴᱩ ᱴᱟᱢᱟᱠ ᱠᱚ, ᱦᱟᱱᱮ ᱪᱚᱲᱪᱩᱲᱤ ᱠᱚ ᱦᱮᱸ ᱥᱮ᱾ ᱟᱨ ᱱᱚᱜᱼᱚᱭ ᱱᱚᱝᱠᱟ ᱱᱚᱛᱮ ᱨᱮ ᱢᱮᱱᱟᱜ ᱠᱚᱣᱟ ᱛᱟᱵᱚᱱ ᱱᱩᱠᱩ, ᱟᱨ ᱱᱟᱦᱟᱜ ᱱᱚᱛᱮ ᱨᱮᱦᱚᱸ ᱛᱟᱵᱚᱱ ᱱᱩᱠᱩ ᱢᱮᱱᱟᱜ ᱠᱚᱣᱟ, ᱚᱠᱟ ᱨᱮᱱ ᱠᱟᱱᱟ ᱠᱚ ᱢᱟᱱᱮ ᱵᱟᱵᱚ ᱞᱟᱹᱭ ᱠᱮ ᱠᱟᱱᱟ᱾ ᱟᱨ ᱱᱩᱠᱩ ᱫᱚ ᱱᱟᱜ ᱛᱟᱵᱚᱱ ᱠᱩᱞᱟᱹᱭ ᱵᱤᱨᱟᱹ ᱨᱮᱱ ᱠᱟᱱᱟ ᱠᱚ, ᱡᱟᱦᱟᱸ ᱥᱮ ᱡᱟᱢᱫᱟ ᱵᱞᱚᱠ ᱨᱮ ᱛᱟᱵᱚᱱ ᱢᱮᱱᱟᱜ ᱟᱠᱟᱫ ᱠᱩᱞᱟᱹᱭ ᱵᱤᱨᱟᱹ᱾ ᱛᱚ ᱚᱱᱟ ᱠᱩᱞᱟᱹᱭ ᱵᱤᱨᱟᱹ ᱨᱮᱱ ᱱᱩᱠᱩ ᱫᱚ ᱜᱟᱹᱲᱤ ᱟᱥᱮᱱ ᱠᱚ, ᱵᱩᱲᱦᱤ ᱜᱟᱹᱲᱤ ᱠᱚ ᱱᱚᱜᱼᱚᱭ ᱱᱚᱝᱠᱟ ᱛᱟᱵᱚᱱ ᱱᱚᱣᱟ ᱪᱟᱹᱠᱲᱤ ᱛᱮ ᱱᱟᱜ ᱠᱚ ᱦᱮᱡ ᱟᱠᱟᱱᱟ ᱱᱚᱜᱼᱚᱭ ᱱᱚᱝᱠᱟ᱾ ᱟᱹᱰᱤ ᱱᱟᱯᱟᱭ ᱜᱮ ᱱᱚᱜᱼᱚᱭ ᱱᱚᱝᱠᱟ ᱱᱟᱜ ᱠᱚ ᱨᱩᱭᱟ ᱛᱟᱵᱚᱱ, ᱟᱹᱰᱤ ᱱᱟᱯᱟᱭ ᱜᱮ ᱪᱟᱹᱞᱩ ᱟᱠᱟᱱᱟ ᱮᱱᱮᱡ ᱠᱚᱫᱚ᱾ ᱟᱨ ᱥᱟᱡᱟᱣ ᱠᱚ ᱱᱚᱜᱼᱚᱭ ᱱᱚᱝᱠᱟ ᱟᱹᱰᱤ ᱱᱟᱯᱟᱭ ᱜᱮ ᱱᱟᱜ ᱠᱚ ᱥᱟᱡᱟᱣ ᱠᱟᱱᱟ, ᱟᱹᱰᱤ ᱪᱚᱨᱚᱠ ᱜᱮ᱾ ᱚᱱᱟ ᱦᱚᱸ ᱟᱹᱰᱤ ᱥᱟᱸᱜᱮ ᱜᱮ ᱱᱟᱜ ᱠᱚ ᱦᱮᱡ ᱟᱠᱟᱱᱟ ᱛᱟᱵᱚᱱ ᱱᱚᱰᱮ᱾ ᱫᱮᱠᱷᱟᱣ ᱧᱚᱜ ᱟᱵᱚᱱ ᱠᱟᱹᱱᱟᱹᱧ ᱱᱩᱠᱩᱣᱟᱜ ᱮᱱᱮᱡ ᱥᱮᱨᱮᱧ ᱚᱠᱟ ᱞᱮᱠᱟ, ᱥᱟᱡᱟᱣ ᱠᱚ ᱪᱮᱫ ᱞᱮᱠᱟ᱾ ᱟᱹᱰᱤ ᱜᱮ ᱱᱟᱯᱟᱭ ᱜᱮ ᱪᱟᱹᱞᱩ ᱟᱠᱟᱱᱟ ᱛᱟᱵᱚᱱ ᱮᱱᱮᱡ ᱠᱚᱫᱚ, ᱧᱮᱞ ᱫᱟᱲᱮᱭᱟᱜ ᱠᱟᱱ ᱜᱮᱭᱟ ᱯᱮ᱾ ᱱᱚᱜᱼᱚ ᱱᱚᱝᱠᱟ ᱛᱟᱵᱚᱱ ᱱᱚᱰᱮ ᱢᱮᱱᱟᱜ ᱟᱠᱟᱫ ᱠᱚᱣᱟ, ᱩᱱᱠᱩ ᱫᱚ ᱱᱟᱜ ᱠᱚ ᱦᱩᱭᱩᱜ ᱠᱟᱱᱟ ᱡᱟᱦᱟᱸ ᱥᱮ ᱰᱚᱠᱚ ᱰᱮᱨᱤ ᱛᱟᱵᱚᱱ᱾ ᱛᱚ ᱴᱷᱤᱠ ᱜᱮᱭᱟ, ᱫᱮᱞᱟ ᱪᱮᱫ ᱞᱮᱠᱟ ᱱᱚᱰᱮ ᱦᱮᱡ ᱠᱟᱛᱮ ᱪᱮᱫ ᱞᱮᱠᱟ ᱨᱟᱹᱥᱠᱟᱹ ᱠᱚ ᱱᱟᱜ ᱠᱚ ᱵᱩᱡᱷᱟᱹᱣᱮᱫᱼᱟ, ᱚᱱᱟ ᱠᱚᱜᱮ ᱱᱟᱜ ᱵᱚ ᱠᱩᱞᱤ ᱧᱚᱜ ᱠᱚᱣᱟ᱾ ᱪᱮᱫ ᱞᱮᱠᱟ ᱱᱚᱰᱮ ᱚᱠᱚᱭ ᱠᱚ ᱱᱟᱜ ᱠᱚ ᱮᱢᱟ ᱠᱚ ᱠᱟᱱᱟ ᱱᱚᱣᱟ ᱪᱟᱹᱴᱤ ᱟᱹᱛᱩ ᱨᱮ, ᱚᱠᱟ ᱞᱮᱠᱟ ᱢᱟᱱᱮ ᱤᱱᱠᱟᱹ ᱫᱷᱟᱨᱟ ᱠᱚ ᱮᱢᱟ ᱠᱚ ᱠᱟᱱᱟ, ᱚᱱᱠᱟ ᱰᱷᱮᱨ ᱰᱷᱮᱨ ᱫᱷᱟᱨᱟ ᱜᱮ, ᱚᱱᱟ ᱠᱚ ᱚᱱᱟ ᱵᱚ ᱠᱩᱞᱤ ᱧᱚᱜ ᱠᱚᱣᱟ, ᱦᱮᱸ ᱥᱮ? ᱛᱚ ᱫᱮᱞᱟ ᱛᱚᱵᱮ ᱱᱤᱛᱚᱜ ᱫᱚ ᱱᱚᱛᱮ ᱜᱮ ᱤᱫᱤ ᱩᱛᱟᱹᱨᱮᱫ ᱵᱚᱱᱟ᱾ ᱜᱚᱢᱠᱮ, ᱚᱠᱟ ᱨᱮᱱ ᱟᱵᱚ ᱫᱚ? ᱦᱮᱸ? ᱰᱚᱠᱚᱰᱤ᱾ ᱰᱚᱠᱚᱰᱤ? ᱦᱳᱭ᱾ ᱟᱪᱪᱷᱟ, ᱛᱚ ᱛᱤᱱᱟᱹᱜ ᱥᱟᱸᱜᱮ ᱜᱮ ᱯᱮ ᱦᱮᱡ ᱟᱠᱟᱱᱟ? ᱥᱟᱸᱜᱮ ᱜᱮ? ᱥᱟᱸᱜᱮ ᱜᱮᱞᱮ ᱦᱮᱡ ᱟᱠᱟᱱᱟ᱾ ᱥᱟᱸᱜᱮ ᱜᱮ ᱯᱟᱪᱮ? ᱟᱪᱪᱷᱟ, ᱚᱠᱚᱭ ᱠᱚ ᱪᱮᱫ ᱞᱮᱠᱟ ᱠᱚ ᱮᱢᱚᱜ ᱠᱟᱱᱟ? ᱵᱮᱥ ᱜᱮᱠᱚ ᱮᱢᱚᱜ ᱠᱟᱱᱟ᱾ ᱵᱮᱥ ᱜᱮ ᱪᱮ? ᱦᱳᱭ᱾ ᱢᱟᱱᱮ ᱚᱱᱠᱟ ᱰᱷᱮᱨ ᱜᱮ ᱪᱮ ᱚᱱᱠᱟ ᱠᱚᱢ ᱠᱚᱢ? ᱰᱷᱮᱨ ᱜᱮ᱾ ᱦᱳᱭ᱾ ᱟᱵᱚ ᱢᱟᱱᱮ ᱢᱤᱫ ᱫᱷᱟᱣ ᱱᱟᱜ ᱡᱟᱦᱟᱸ ᱵᱚᱨᱥᱚ ᱨᱮ ᱢᱤᱫ ᱫᱷᱟᱣ ᱛᱟᱵᱚᱱ ᱚᱱᱟ ᱥᱟᱠᱨᱟᱛ ᱯᱚᱨᱚᱵᱽ ᱩᱯᱚᱞᱚᱠᱠᱷᱮ ᱜᱮ ᱱᱟᱜ ᱱᱚᱣᱟ ᱵᱩᱰᱷᱤ ᱜᱟᱹᱲᱤ ᱠᱚ ᱢᱟᱱᱟ ᱛᱟᱵᱚᱱ, ᱦᱮᱸ ᱥᱮ? ᱦᱳᱭ᱾ ᱟᱨ ᱱᱚᱜᱼᱚ ᱱᱚᱝᱠᱟ ᱜᱟᱹᱲᱤ ᱠᱚ ᱢᱟᱱᱟ ᱯᱮ ᱟᱹᱜᱩ ᱟᱠᱟᱫ ᱠᱚᱣᱟ, ᱡᱟ ᱱᱚᱝᱠᱟ ᱵᱟᱥᱟ ᱜᱟᱹᱲᱤ ᱪᱮ ᱱᱚᱝᱠᱟ ᱢᱟᱱᱮ ᱦᱮᱡ ᱠᱟᱛᱮ ᱵᱚᱱ ᱨᱩᱣᱟᱹᱲ ᱠᱟᱱᱟ? ᱦᱮᱡ ᱠᱟᱛᱮ ᱵᱚᱱ ᱨᱩᱣᱟᱹᱲ ᱠᱟᱱᱟ᱾ ᱦᱮᱡ ᱠᱟᱛᱮ ᱨᱩᱣᱟᱹᱲ᱾ ᱦᱳᱭ, ᱚᱱᱟ ᱠᱚᱫᱚ ᱵᱟᱝᱠᱷᱟᱱ ᱥᱩᱨ ᱥᱩᱯᱩᱨ ᱠᱚᱨᱮ ᱫᱚ ᱚᱱᱠᱟ ᱜᱟᱱ ᱵᱟᱲᱟᱜ ᱜᱮᱭᱟ ᱚᱱᱠᱟ ᱫᱚ᱾ ᱦᱳᱭ, ᱦᱳᱭ᱾ ᱪᱮᱫ ᱟᱫᱚ ᱵᱚᱱ ᱚᱱᱠᱟᱱᱟᱜ ᱜᱮ ᱞᱟᱹᱭ ᱠᱮᱭᱟ, ᱡᱮ ᱚᱠᱚᱭ ᱠᱚᱫᱚ ᱱᱟᱜ ᱯᱩᱨᱟᱹ ᱠᱚ ᱮᱢᱟ ᱠᱚ ᱠᱟᱱᱟ ᱛᱟᱵᱚᱱ, ᱦᱮᱸ ᱥᱮ? ᱟᱨ ᱚᱱᱟ ᱯᱮ ᱧᱮᱞ ᱫᱟᱲᱮᱭᱟᱜ ᱠᱟᱱ ᱜᱮᱭᱟ ᱛᱟᱵᱚᱱ, ᱦᱟᱱᱛᱮ ᱨᱮ ᱱᱟᱠᱤᱱ ᱢᱤᱫᱴᱮᱱ ᱦᱚᱲ ᱛᱟᱹᱠᱤᱱ ᱱᱟᱠᱤᱱ ᱚᱰᱚᱠ ᱠᱮᱭᱟ ᱛᱟᱵᱚᱱ, ᱱᱚᱜᱼᱚᱭ ᱦᱟᱴᱟᱜ ᱛᱮᱜᱮ ᱚᱱᱟ ᱠᱤᱱ ᱚᱰᱚᱠ ᱠᱮᱭᱟ᱾ ᱱᱚᱜᱼᱚ ᱱᱚᱝᱠᱟ ᱡᱟ ᱦᱳᱠ, ᱦᱟᱴᱟᱜ ᱛᱮᱜᱮ ᱛᱟᱵᱚᱱ ᱪᱟᱣᱞᱮ ᱠᱤᱱ ᱚᱰᱚᱠ ᱠᱮᱭᱟ, ᱦᱮᱸ ᱥᱮ? ᱟᱨ ᱚᱱᱠᱟ ᱛᱤᱱᱟᱹᱜ ᱴᱤ ᱯᱟᱨᱴᱤ ᱜᱟᱱ ᱠᱚ ᱦᱮᱡ ᱞᱮᱱᱟ ᱱᱚᱰᱮ? ᱛᱤᱱᱟᱹᱜ ᱴᱤ ᱯᱟᱨᱴᱤ ᱜᱟᱱ ᱠᱚ ᱦᱮᱡ ᱞᱮᱱᱟ ᱚᱱᱟ? ᱦᱮᱸ? ᱛᱤᱱᱟᱹᱜ ᱴᱤ ᱯᱟᱨᱴᱤ ᱠᱚ ᱦᱮᱡ ᱞᱮᱱᱟ ᱩᱱᱠᱩ ᱜᱟᱹᱲᱤ ᱟᱥᱮᱱ ᱠᱚ? ᱥᱟᱸᱜᱮ ᱜᱮᱠᱚ ᱦᱮᱡ ᱞᱮᱱᱟ᱾ ᱥᱟᱸᱜᱮ ᱜᱮ? ᱮᱱ ᱨᱮᱦᱚᱸ ᱛᱤᱱᱟᱹᱜ ᱜᱟᱱ ᱢᱟᱱᱮ ᱟᱹᱵᱤᱱ ᱢᱟᱲᱟᱝ ᱵᱤᱱ ᱮᱢᱟ ᱠᱚ ᱠᱟᱱᱟ ᱪᱮ ᱱᱩᱠᱩ ᱜᱟᱹᱲᱤ ᱟᱥᱮᱱ ᱠᱚ ᱠᱚᱲᱟ? ᱛᱤᱱᱟᱹᱜ ᱜᱟᱱ ᱮᱱ ᱨᱮᱦᱚᱸ? ᱦᱮᱡ ᱞᱮᱱᱟ ᱠᱚ ᱥᱟᱛ ᱟᱴ ᱴᱤ᱾ ᱥᱟᱛ ᱟᱴ ᱴᱤ? ᱛᱚ ᱟᱹᱰᱤ ᱜᱟᱱ ᱜᱮ ᱱᱟᱜ ᱛᱟᱵᱚᱱ ᱠᱚ ᱦᱮᱡ ᱞᱮᱱᱟ, ᱛᱚ ᱡᱚᱛᱚ ᱜᱮ ᱢᱟᱱᱮ ᱚᱠᱚᱭ ᱠᱚᱫᱚ ᱯᱮ ᱮᱢᱟ ᱠᱚ ᱠᱟᱱᱟ ᱪᱮ? ᱡᱚᱛᱚ ᱜᱮ? ᱦᱳᱭ᱾ ᱟᱪᱪᱷᱟ, ᱟᱪᱪᱷᱟ, ᱟᱨ ᱪᱮᱫ ᱞᱮᱠᱟ ᱨᱟᱹᱥᱠᱟᱹ ᱠᱚ ᱵᱩᱡᱷᱟᱹᱜ ᱠᱟᱱ ᱜᱮᱭᱟ? ᱦᱮᱸ, ᱯᱩᱨᱟᱹ ᱨᱟᱹᱥᱠᱟᱹ᱾ ᱮᱱᱮᱡ ᱵᱟᱲᱟ ᱠᱮᱫᱟ ᱪᱮ ᱵᱤᱱ ᱵᱟᱝ ᱜᱮ? ᱮᱱᱮᱡ ᱜᱮ᱾ ᱮᱱᱮᱡ ᱜᱮ ᱪᱮ? ᱱᱟᱯᱟᱭ ᱜᱮ ᱥᱮ? ᱦᱳᱭ, ᱱᱚᱣᱟ ᱢᱟ ᱢᱟᱱᱮ ᱢᱤᱫ ᱥᱮᱨᱢᱟ ᱨᱮ ᱢᱤᱫ ᱫᱷᱟᱣ ᱱᱟᱜ ᱱᱚᱝᱠᱟ ᱜᱟᱹᱲᱤ ᱠᱚ ᱢᱟᱱᱟ ᱠᱚ ᱦᱤᱡᱩᱜ ᱠᱟᱱᱟ ᱥᱮ, ᱟᱨ ᱱᱚᱝᱠᱟ ᱠᱚᱭ ᱠᱚᱫᱚ ᱱᱤᱦᱟᱹᱛ ᱮᱢ ᱫᱚᱨᱠᱟᱨ ᱜᱮ᱾ ᱟᱨ ᱱᱚᱰᱮᱱ ᱠᱚᱫᱚ ᱠᱚ ᱥᱮᱱ ᱵᱟᱲᱟ ᱟᱠᱟᱱᱟ ᱪᱮ ᱵᱟᱝ ᱜᱮ? ᱪᱟᱞᱟᱣ ᱠᱟᱱᱟ᱾ ᱥᱮᱱ ᱟᱠᱟᱱ ᱜᱮᱭᱟ ᱠᱚ? ᱦᱳᱭ᱾ ᱚᱠᱟ ᱥᱮᱫ? ᱚᱱᱟ ᱫᱚ ᱵᱟᱹᱞᱤᱧ ᱞᱟᱹᱭ ᱠᱮᱭᱟ ᱚᱠᱟ ᱥᱮᱫ ᱠᱚ ᱪᱟᱞᱟᱣ ᱠᱟᱱᱟ᱾ ᱟᱪᱪᱷᱟ᱾ ᱪᱮᱫ ᱠᱟᱛᱷᱟ ᱵᱚᱞᱚ ᱱᱚᱝᱠᱟ ᱟᱹᱰᱤ ᱱᱟᱯᱟᱭ ᱠᱟᱛᱷᱟ ᱜᱮ ᱞᱟᱹᱭ ᱠᱮᱜᱼᱟ, ᱢᱟᱱᱮ ᱚᱠᱚᱭ ᱠᱚᱫᱚ ᱱᱟᱜ ᱠᱚ ᱮᱢᱟ ᱠᱚ ᱠᱟᱱ ᱜᱮᱭᱟ ᱛᱟᱵᱚᱱ, ᱴᱳᱴᱟᱞ ᱛᱟᱵᱚᱱ ᱥᱟᱛ ᱟᱴ ᱴᱤ ᱟᱹᱛᱩ ᱨᱮᱱ ᱠᱚ ᱦᱮᱡ ᱞᱮᱱᱟ ᱱᱚᱰᱮ ᱪᱟᱹᱠᱲᱤ ᱟᱹᱛᱩ᱾ ᱡᱚᱛᱚ ᱜᱮ ᱟᱹᱰᱤ ᱱᱟᱯᱟᱭ ᱜᱮ ᱱᱟᱜ ᱠᱚᱭ ᱠᱚᱫᱚ ᱠᱚ ᱮᱢᱟ ᱠᱚ ᱠᱟᱱ ᱜᱮᱭᱟ, ᱡᱟᱦᱟᱸ ᱛᱤᱱᱟᱹᱜ ᱜᱮ ᱱᱟᱜ ᱦᱩᱲᱩ ᱪᱟᱣᱞᱮ ᱠᱚ, ᱠᱷᱟᱹᱡᱟᱹᱲᱤ ᱠᱚ, ᱯᱤᱴᱷᱟᱹ ᱠᱚ, ᱥᱟᱯᱷᱤᱥᱤᱭᱮᱱᱴ ᱜᱮ ᱱᱟᱜ ᱠᱚ ᱮᱢᱟ ᱠᱚ ᱠᱟᱱ ᱜᱮᱭᱟ᱾ ᱟᱹᱰᱤ ᱱᱟᱯᱟᱭ ᱜᱮ ᱱᱚᱜᱼᱚᱭ ᱱᱚᱝᱠᱟ ᱡᱟ ᱦᱳ ᱟᱵᱚᱨᱮᱱ ᱡᱟᱦᱟᱸ ᱛᱤᱱᱟᱹᱜ ᱜᱮ ᱱᱟᱜ ᱠᱚ ᱥᱮᱱ ᱠᱚᱜᱼᱟ, ᱡᱟᱦᱟᱸ ᱡᱟᱭᱜᱟ ᱠᱚᱨᱮ ᱜᱮ ᱡᱚᱛᱚ ᱠᱚᱜᱮ ᱱᱟᱜ ᱮᱢᱟ ᱠᱚᱯᱮ᱾ ᱛᱚ ᱴᱷᱤᱠ ᱜᱮᱭᱟ, ᱱᱤᱛᱚᱜ ᱫᱚ ᱚᱸᱰᱮ ᱚᱱᱛᱮ ᱜᱮ ᱱᱟᱜ ᱵᱚ ᱥᱮᱱᱚᱜᱼᱟ ᱛᱟᱵᱚᱱ, ᱚᱱᱛᱮ ᱩᱱᱠᱩ ᱡᱟᱦᱟᱸᱭ ᱱᱟᱜ ᱠᱚ ᱮᱱᱮᱡ ᱠᱟᱱᱟ᱾ ᱴᱷᱤᱠ ᱜᱮᱭᱟ, ᱱᱤᱛᱚᱜ ᱱᱩᱠᱩ ᱟᱵᱚ ᱠᱩᱞᱤ ᱵᱟᱲᱟ ᱧᱚᱜ ᱠᱚᱣᱟ, ᱱᱚᱛᱮ ᱱᱩᱠᱩ ᱠᱚ ᱪᱮᱫ ᱞᱮᱠᱟ ᱨᱟᱹᱥᱠᱟᱹ ᱠᱚ ᱱᱟᱜ ᱠᱚ ᱵᱩᱡᱷᱟᱹᱣᱮᱫᱼᱟ ᱥᱮ ᱵᱟᱝ ᱜᱮ? ᱟᱨ ᱜᱚᱢᱠᱮ, ᱪᱮᱫ ᱞᱮᱠᱟ ᱵᱩᱡᱷᱟᱹᱜ ᱠᱟᱱᱟ? ᱞᱟᱹᱭ ᱧᱚᱜ ᱢᱟ᱾ ᱟᱹᱰᱤ ᱱᱟᱯᱟᱭ ᱵᱩᱡᱷᱟᱹᱜ ᱠᱟᱱᱟ᱾ ᱱᱟᱯᱟᱭ ᱜᱮ ᱥᱮ? ᱟᱹᱰᱤ ᱱᱟᱯᱟᱭ᱾ ᱟᱪᱪᱷᱟ, ᱟᱨ ᱪᱮᱫ ᱞᱮᱠᱟ ᱠᱚᱭ ᱠᱚᱠᱚ ᱮᱢᱟ ᱵᱚᱱ ᱠᱟᱱᱟ ᱥᱮ ᱵᱟᱝ ᱜᱮ? ᱦᱚᱸ, ᱮᱢᱚᱜ ᱠᱟᱱᱟ ᱠᱚ᱾ ᱯᱩᱨᱟᱹ ᱥᱟᱯᱷᱤᱥᱤᱭᱮᱱᱴ ᱜᱮ? ᱦᱚᱸ, ᱱᱟᱯᱟᱭ ᱜᱮᱠᱚ ᱮᱢᱚᱜ ᱠᱟᱱᱟ᱾ ᱟᱪᱪᱷᱟ, ᱟᱨ ᱚᱱᱠᱟ ᱢᱟᱱᱮ ᱦᱟᱴᱟᱜ ᱦᱟᱴᱟᱜ ᱠᱚ ᱚᱰᱚᱠᱮᱫ ᱛᱮ, ᱢᱟᱱᱮ ᱠᱚᱢ ᱠᱚᱢ ᱡᱟᱦᱟᱱᱟᱜ ᱴᱩᱯᱞᱟᱹ ᱠᱚᱛᱮ ᱠᱚ ᱚᱰᱚᱠᱮᱫ ᱥᱮ ᱵᱟᱝ? ᱵᱟᱝᱟ, ᱦᱟᱴᱟᱜ ᱦᱟᱴᱟᱜ ᱠᱚ᱾ ᱦᱟᱴᱟᱜ ᱦᱟᱴᱟᱜ ᱜᱮ? ᱦᱚᱸ᱾ ᱟᱪᱪᱷᱟ, ᱟᱨ ᱡᱟᱦᱟᱸ ᱱᱚᱣᱟ ᱵᱚ ᱦᱚᱨᱚᱜ ᱵᱟᱸᱫᱮ ᱟᱠᱟᱫ, ᱱᱚᱣᱟ ᱢᱟᱱᱮ ᱠᱩᱲᱤ ᱠᱚᱣᱟᱜ ᱠᱟᱱᱟ, ᱠᱩᱲᱤ ᱦᱚᱯᱚᱱᱟᱜ ᱠᱟᱱᱟ᱾ ᱦᱚᱸ᱾ ᱱᱚᱣᱟ ᱫᱚ ᱤᱱᱠᱟᱹ ᱜᱮ ᱵᱚ ᱦᱚᱨᱚᱜ ᱵᱟᱸᱫᱮ ᱟᱠᱟᱫ ᱥᱮ ᱢᱟᱱᱮ ᱚᱠᱚᱭ ᱠᱚ ᱱᱟᱜ ᱵᱚ ᱦᱚᱨᱚᱜ ᱵᱟᱸᱫᱮ ᱥᱮ ᱚᱱᱟ ᱫᱚ ᱚᱲᱟᱜ ᱦᱚᱲ ᱠᱚᱜᱮ ᱡᱟᱦᱟᱸᱭ ᱠᱚᱜᱮ? ᱢᱟᱱᱮ ᱪᱮᱫ ᱞᱮᱠᱟᱞᱤᱧ ᱢᱮᱱᱟ, ᱱᱚᱣᱟ ᱫᱚ ᱚᱱᱟ ᱫᱟᱹᱲᱤ ᱡᱩᱜᱽ ᱵᱚ ᱦᱚᱨᱚᱜᱟ ᱢᱮᱱ ᱞᱮᱠᱷᱟᱱ ᱫᱚ ᱠᱩᱲᱤ, ᱚᱱᱟ ᱫᱟᱹᱲᱤ ᱦᱤᱥᱟᱹᱵ ᱛᱮᱵᱚ ᱦᱚᱨᱚᱜ ᱜᱮᱭᱟ᱾ ᱥᱮᱨᱢᱟ ᱨᱮ ᱢᱤᱫ ᱫᱷᱟᱣ ᱵᱚ ᱦᱚᱨᱚᱜ ᱜᱮᱭᱟ᱾ ᱟᱫᱚ ᱚᱠᱟ ᱠᱚᱨᱮ ᱵᱚ ᱦᱚᱸ, ᱥᱮᱱ ᱞᱮᱱᱟ ᱠᱚ ᱵᱟᱜᱷᱟ ᱟᱨ ᱜᱚᱵᱚᱨᱤᱭᱟᱹ᱾ ᱟᱨ ᱛᱮᱦᱮᱧ ᱫᱚ ᱱᱟᱜ ᱱᱚᱰᱮ, ᱦᱮᱸ? ᱟᱨ ᱱᱚᱰᱮ ᱟᱨ ᱯᱩᱠᱷᱩᱨᱤᱭᱟᱹ᱾ ᱯᱩᱠᱷᱩᱨᱤᱭᱟᱹ᱾ ᱱᱤᱛᱚᱜ ᱱᱟᱜ ᱱᱚᱰᱮ ᱯᱚᱨᱮ ᱥᱮᱱᱚᱜ ᱟᱞᱮ᱾ ᱦᱚᱸ᱾ ᱦᱳᱭ᱾ ᱟᱹᱰᱤ ᱱᱟᱯᱟᱭ ᱜᱮ ᱱᱚᱜᱼᱚ ᱱᱚᱝᱠᱟ ᱯᱮ ᱞᱟᱹᱭ ᱠᱮᱫᱟ ᱛᱟᱵᱚᱱᱟ᱾ ᱟᱨ ᱱᱚᱝᱠᱟ ᱜᱟᱯᱟ ᱫᱚ ᱮᱱᱠᱷᱟᱱ ᱟᱹᱛᱩ ᱥᱮᱫ, ᱵᱩᱡᱷᱟᱹᱣ ᱥᱮ? ᱜᱟᱯᱟ ᱫᱚ ᱟᱹᱛᱩ ᱥᱮᱫ, ᱦᱳᱭ᱾ ᱟᱪᱪᱷᱟ᱾ ᱟᱨ ᱚᱱᱠᱟᱱᱟᱜ ᱟᱹᱰᱤ ᱱᱟᱯᱟᱭ ᱜᱮ ᱱᱟᱜ ᱠᱚ ᱵᱩᱡᱷᱟᱹᱣᱮᱫᱼᱟ ᱛᱟᱵᱚᱱ ᱨᱟᱹᱲ ᱠᱟᱛᱮ ᱦᱚᱸ᱾ ᱟᱹᱰᱤ ᱱᱟᱯᱟᱭ ᱜᱮ ᱱᱟᱜ ᱛᱟᱵᱚᱱ ᱚᱱᱠᱟ ᱠᱚ ᱞᱟᱹᱭ ᱠᱮᱜᱼᱟ, ᱚᱠᱟ ᱠᱚᱨᱮ ᱠᱚ ᱥᱮᱱ ᱞᱮᱱᱟ ᱟᱨ ᱪᱮᱫ ᱞᱮᱠᱟ ᱨᱟᱹᱥᱠᱟᱹ ᱨᱟᱹᱥᱠᱟᱹ ᱠᱚ ᱱᱟᱜ ᱠᱚ ᱵᱩᱡᱷᱟᱹᱣ ᱠᱮᱜᱼᱟ᱾ ᱟᱨ ᱚᱠᱚᱭ ᱠᱚ ᱠᱚ ᱞᱟᱹᱭ ᱠᱮᱫ ᱟᱹᱰᱤ ᱱᱟᱯᱟᱭ ᱜᱮ ᱱᱟᱜ ᱛᱟᱵᱚᱱ ᱠᱚ ᱮᱢᱟ ᱠᱚ ᱠᱟᱱᱟ᱾ ᱴᱷᱤᱠ ᱜᱮᱭᱟ, ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚᱱ ᱪᱟᱞ ᱟᱠᱚ ᱠᱟᱱᱟ᱾ ᱟᱨ ᱱᱚᱜᱼᱚ ᱱᱚᱝᱠᱟ ᱛᱟᱵᱚᱱ ᱡᱟᱦᱳ ᱟᱹᱰᱤ ᱱᱟᱯᱟᱭ ᱜᱮ ᱱᱟᱜ ᱛᱟᱵᱚᱱ ᱪᱟᱹᱞᱩ ᱟᱠᱟᱱᱟ᱾ ᱱᱚᱛᱮ ᱨᱮ ᱱᱟᱥᱮᱱᱟᱜ ᱱᱤᱛᱚᱜ ᱱᱟᱜ ᱠᱚ ᱛᱷᱤᱨ ᱵᱟᱲᱟ ᱧᱚᱜ ᱟᱠᱟᱫ ᱛᱟᱵᱚᱱ ᱱᱚᱛᱮ ᱨᱮ, ᱱᱩᱠᱩ ᱡᱟᱦᱟᱸ ᱥᱮ ᱱᱩᱠᱩ ᱫᱚ ᱱᱟᱜ ᱛᱟᱵᱚᱱ ᱪᱮᱫ ᱟᱹᱛᱩ ᱠᱚ ᱞᱟᱹᱭ ᱠᱮᱜᱼᱟ ᱜᱚᱢᱠᱮ? ᱦᱳᱭ, ᱱᱩᱠᱩ ᱫᱚ ᱛᱟᱵᱚᱱ ᱠᱩᱞᱟᱹᱭ ᱵᱤᱨᱟᱹ ᱡᱟᱢᱫᱟ ᱵᱚᱞᱟ ᱠᱚ᱾ ᱛᱚ ᱴᱷᱤᱠ ᱜᱮᱭᱟ, ᱱᱩᱠᱩ ᱥᱟᱶ ᱱᱟᱜ ᱵᱚ ᱜᱟᱯᱟᱞ ᱢᱟᱨᱟᱣ ᱧᱚᱜᱚᱜᱼᱟ ᱪᱮᱫ ᱞᱮᱠᱟ ᱱᱟᱜ ᱠᱚ ᱵᱩᱡᱷᱟᱹᱣᱮᱫᱼᱟ ᱛᱟᱵᱚᱱ᱾ ᱛᱚ ᱴᱷᱤᱠ ᱜᱮᱭᱟ, ᱱᱚᱛᱮ ᱨᱮ ᱱᱟᱜ ᱢᱮᱱᱟᱜ ᱠᱚᱣᱟ ᱱᱩᱠᱩ ᱟᱹᱰᱤ ᱥᱟᱸᱜᱮ ᱱᱟᱜ ᱱᱚᱛᱮ ᱨᱮ ᱢᱮᱱᱟᱜ ᱟᱠᱟᱫ ᱠᱚᱣᱟ᱾ ᱟᱵᱚ ᱠᱩᱞᱟᱹᱭ ᱵᱤᱨᱟᱹ᱾ ᱠᱩᱞᱟᱹᱭ ᱵᱤᱨᱟᱹ? ᱦᱳᱭ᱾ ᱡᱚᱛᱚ, ᱦᱮᱸ? ᱟᱨ ᱪᱮᱫ ᱞᱮᱠᱟ ᱵᱩᱡᱷᱟᱹᱜ ᱠᱟᱱᱟ ᱨᱟᱹᱥᱠᱟᱹ ᱠᱚ? ᱨᱟᱹᱥᱠᱟᱹ ᱜᱮ ᱵᱩᱡᱷᱟᱹᱜ ᱠᱟᱱᱟ᱾ ᱨᱟᱹᱥᱠᱟᱹ ᱜᱮ ᱵᱩᱡᱷᱟᱹᱜ ᱠᱟᱱᱟ ᱪᱮ? ᱟᱨ ᱱᱚᱝᱠᱟ ᱚᱠᱟ ᱥᱮᱫ ᱠᱷᱚᱱ ᱚᱱᱠᱟ ᱥᱮᱱ ᱵᱟᱲᱟ ᱦᱩᱭ ᱞᱮᱱᱟ? ᱟᱨ ᱱᱚᱣᱟ ᱪᱮᱫ ᱵᱩᱰᱩ ᱩᱴᱷᱟᱹᱣ ᱦᱩᱭ ᱧᱚᱜ ᱞᱮᱱᱟ, ᱵᱩᱰᱩ ᱠᱷᱚᱱ ᱱᱚᱰᱮ᱾ ᱟᱪᱪᱷᱟ, ᱛᱮᱦᱮᱧ ᱫᱚ ᱱᱟᱜ? ᱦᱳᱭ᱾ ᱟᱨ ᱦᱚᱞᱟ ᱫᱚ? ᱦᱚᱞᱟ ᱫᱚ ᱵᱩᱰᱩ᱾ ᱦᱚᱞᱟ ᱫᱚ, ᱦᱚᱞᱟ ᱵᱩᱰᱩ? ᱦᱳᱭ᱾ ᱟᱪᱪᱷᱟ᱾ ᱟᱨ ᱡᱟᱦᱟᱸ ᱱᱚᱣᱟ ᱵᱚ ᱦᱚᱨᱚᱜ ᱵᱟᱸᱫᱮ ᱠᱟᱱ, ᱱᱚᱣᱟ ᱵᱚ ᱞᱟᱜᱟᱣ ᱠᱟᱜ, ᱱᱚᱣᱟ ᱢᱟ ᱱᱟᱜ ᱠᱩᱲᱤ ᱰᱨᱮᱥ ᱠᱟᱱᱟ ᱱᱟᱜ, ᱢᱮᱱ ᱞᱮᱠᱷᱟᱱ ᱫᱚ ᱜᱟᱱᱚᱜᱼᱟ᱾ ᱚᱱᱟ ᱢᱟ ᱟᱠᱚᱣᱟᱜ ᱠᱟᱱ ᱜᱮᱭᱟ, ᱛᱤᱱᱟᱹᱜ ᱜᱮ ᱥᱟᱹᱲᱤ ᱠᱚ ᱪᱩᱴᱤ ᱠᱚ ᱱᱟᱜ ᱵᱚ ᱞᱟᱜᱟᱣᱮᱫᱼᱟ, ᱦᱮᱸ ᱥᱮ᱾ ᱛᱚ ᱱᱚᱣᱟ ᱫᱚ ᱚᱱᱠᱟ ᱱᱤᱡᱮ ᱜᱮ ᱱᱟᱜ ᱵᱚ ᱞᱟᱜᱟᱣ ᱠᱟᱜᱼᱟ ᱥᱮ, ᱢᱟᱱᱮ ᱫᱚ ᱱᱟᱜ, ᱢᱟᱱᱮ ᱚᱱᱠᱟ ᱚᱠᱚᱭ ᱠᱚ ᱱᱟᱜ ᱦᱚᱨᱚᱜ ᱵᱟᱸᱫᱮ ᱦᱚᱪᱚ ᱟᱠᱟᱫ ᱠᱚᱣᱟ? ᱡᱚᱛᱚ ᱜᱮ ᱚᱱᱠᱟ ᱫᱚ ᱵᱟᱸᱫᱮ ᱟᱠᱟᱫ ᱵᱚ᱾ ᱟᱪᱪᱷᱟ, ᱦᱳᱭ ᱛᱚᱵᱮ ᱱᱤᱡᱮ ᱜᱮ? ᱦᱮᱸ? ᱱᱤᱡᱮ ᱛᱮᱜᱮ? ᱦᱳᱭ, ᱱᱤᱡᱮ ᱛᱮᱜᱮ᱾ ᱱᱤᱡᱮ ᱛᱮᱜᱮ? ᱦᱳᱭ᱾ ᱟᱵᱚᱨᱮᱱ ᱠᱚᱲᱟ ᱠᱚᱜᱮ ᱱᱟᱦᱟᱜ ᱵᱟᱸᱫᱮ ᱦᱚᱪᱚ ᱟᱠᱟᱫ ᱠᱚᱣᱟ ᱵᱚ᱾ ᱱᱮᱛᱟᱨ ᱠᱩᱲᱤ ᱢᱟ ᱪᱮᱫ ᱦᱚᱸ ᱵᱟᱠᱚ ᱫᱟᱲᱮᱭᱟᱜ ᱠᱟᱱᱟ ᱪᱮ᱾ ᱟᱪᱪᱷᱟ, ᱢᱟᱱᱮ, ᱟᱪᱪᱷᱟ᱾ ᱢᱤᱫ ᱴᱷᱮᱱ ᱞᱮ ᱵᱚᱞᱚ ᱞᱮᱱᱟ ᱛᱟᱦᱮᱸᱫ ᱠᱩᱲᱤ ᱚᱲᱟᱜ ᱜᱮ ᱱᱟᱦᱟᱜ᱾ ᱛᱟᱯᱚᱨᱮ ᱩᱱᱠᱩ ᱢᱮᱱᱟ ᱠᱚ, "ᱟᱞᱮ ᱫᱚ ᱵᱟᱞᱮ ᱵᱟᱲᱟᱭᱟᱞᱮ᱾" ᱦᱳᱭ, ᱛᱚᱵᱮ ᱴᱷᱤᱠ ᱜᱮᱭᱟ, ᱵᱟᱯᱮ ᱵᱟᱲᱟᱭᱟ᱾ ᱛᱟᱯᱚᱨᱮ ᱟᱞᱮ ᱨᱮᱱ ᱠᱚᱲᱟ ᱠᱚᱜᱮ ᱢᱮᱱᱟ ᱠᱚ, "ᱫᱮᱞᱟ ᱵᱟᱸᱫᱮ ᱟᱵᱚ ᱱᱤᱡᱮ ᱛᱮᱜᱮ᱾" ᱦᱳᱭ, ᱦᱳᱭ, ᱦᱳᱭ᱾ ᱦᱳᱭ᱾ ᱟᱨ ᱪᱮᱫ ᱞᱮᱠᱟ ᱨᱟᱹᱥᱠᱟᱹ ᱠᱚ ᱵᱩᱡᱷᱟᱹᱜ ᱠᱟᱱᱟ? ᱨᱟᱹᱥᱠᱟᱹ ᱠᱚ ᱟᱹᱰᱤ ᱪᱮᱦᱨᱟ ᱜᱮ ᱨᱟᱹᱥᱠᱟᱹ ᱠᱚᱫᱚ᱾ ᱟᱪᱪᱷᱟ᱾ ᱴᱷᱤᱠ, ᱟᱨ ᱪᱮᱫ ᱞᱮᱠᱟ ᱛᱮᱦᱮᱧ ᱫᱚ ᱱᱚᱛᱮ ᱨᱮ ᱵᱟᱥᱟ ᱦᱩᱭᱩᱜᱼᱟ ᱪᱮ ᱚᱠᱟ ᱞᱮᱠᱟ? ᱦᱮᱸ, ᱩᱴᱷᱟᱹᱣ ᱦᱩᱭᱩᱜᱼᱟ ᱛᱮᱦᱮᱧ ᱫᱚ᱾ ᱛᱮᱦᱮᱧ ᱫᱚ ᱯᱮ ᱨᱩᱣᱟᱹᱲᱟ? ᱦᱳᱭ᱾ ᱟᱪᱪᱷᱟ, ᱡᱟᱣ ᱱᱚᱜᱼᱚ ᱱᱚᱝᱠᱟ ᱛᱟᱵᱚᱱ ᱟᱹᱰᱤ ᱱᱟᱯᱟᱭ ᱜᱮ ᱱᱟᱜ ᱠᱚ ᱵᱩᱡᱷᱟᱹᱣᱮᱫ ᱛᱟᱵᱚᱱ, ᱡᱟᱣ ᱱᱚᱛᱮ ᱨᱮ ᱦᱮᱡ ᱠᱟᱛᱮ᱾ ᱴᱷᱤᱠ ᱜᱮᱭᱟ, ᱱᱚᱛᱮ ᱨᱮ ᱢᱮᱱᱟᱜ ᱠᱚᱣᱟ, ᱱᱩᱠᱩ ᱥᱟᱞᱟᱜ ᱦᱚᱸ ᱜᱟᱯᱟᱞᱢᱟᱨᱟᱣ ᱧᱚᱜᱚᱜᱼᱟ᱾ ᱪᱮᱫ ᱞᱮᱠᱟ, ᱡᱚᱦᱟᱨ ᱜᱮ᱾ ᱡᱚᱦᱟᱨ ᱜᱮ᱾ ᱟᱨ ᱪᱮᱫ ᱞᱮᱠᱟ ᱵᱩᱡᱷᱟᱹᱜ ᱠᱟᱱᱟ ᱱᱚᱛᱮ ᱦᱮᱡ ᱠᱟᱛᱮ, ᱱᱚᱣᱟ ᱛᱤᱨᱤᱝ ᱵᱞᱚᱠ ᱱᱚᱰᱮ ᱦᱮᱡ ᱠᱟᱛᱮ? ᱱᱚᱰᱮ ᱵᱮᱥ ᱫᱚ ᱵᱩᱡᱷᱟᱹᱜ ᱠᱟᱱ ᱜᱮᱭᱟ ᱨᱟᱹᱥᱠᱟᱹ ᱠᱚᱫᱚ᱾ ᱨᱟᱹᱥᱠᱟᱹ ᱜᱮ ᱵᱩᱡᱷᱟᱹᱜ ᱠᱟᱱᱟ? ᱱᱟᱥᱮᱱᱟᱜ ᱫᱩᱠ ᱞᱮ ᱵᱩᱡᱷᱟᱹᱣ ᱠᱮᱜᱼᱟ, ᱨᱟᱹᱥᱠᱟᱹ ᱢᱟ ᱨᱟᱹᱥᱠᱟᱹ ᱜᱮ᱾ ᱟᱪᱪᱷᱟ᱾ ᱛᱚ ᱚᱠᱟ ᱞᱮᱠᱟ ᱠᱩᱲᱤ ᱜᱮ ᱵᱟᱠᱚ ᱥᱟᱵᱚᱜ ᱠᱟᱱᱟ᱾ ᱠᱩᱲᱤ ᱜᱮ ᱵᱟᱠᱚ ᱥᱟᱵᱚᱜ ᱠᱟᱱᱟ, ᱦᱳᱭ ᱪᱮ? ᱦᱳᱭ᱾ ᱟᱪᱪᱷᱟ, ᱪᱮᱫ ᱞᱮᱠᱟ ᱛᱚᱵᱮ ᱟᱹᱰᱤ ᱥᱟᱸᱜᱮ ᱜᱮ ᱯᱟᱞᱮ ᱵᱚ ᱦᱮᱡ ᱟᱠᱟᱱᱟ? ᱦᱳᱭ, ᱥᱟᱸᱜᱮ ᱜᱮ᱾ ᱟᱨ ᱟᱹᱛᱩ ᱦᱚᱸ ᱢᱟᱨᱟᱝ ᱜᱮ ᱫᱚ᱾ ᱯᱮᱭᱟ ᱜᱟᱹᱰᱤ ᱛᱮ᱾ ᱯᱮᱭᱟ ᱜᱟᱹᱰᱤ ᱛᱮ? ᱦᱳᱭ᱾ ᱯᱮᱭᱟ ᱜᱟᱹᱰᱤ ᱛᱮ ᱢᱟᱱᱮ ᱫᱚ ᱱᱟᱦᱟᱜ ᱪᱮᱫ ᱜᱟᱹᱰᱤ ᱛᱮ ᱵᱚ ᱦᱮᱡ ᱟᱠᱟᱱᱟ? ᱦᱮᱸ? ᱪᱮᱫ ᱜᱟᱹᱰᱤ ᱛᱮ? ᱴᱨᱟᱠᱴᱚᱨ ᱛᱮ, ᱵᱟᱭᱤᱠ ᱠᱚᱛᱮ᱾ ᱴᱨᱟᱠᱴᱚᱨ ᱛᱮ, ᱦᱳᱭ᱾ ᱵᱟᱭᱤᱠ ᱠᱚᱛᱮ᱾ ᱢᱟᱱᱮ ᱯᱮᱭᱟ ᱴᱨᱟᱠᱴᱚᱨ ᱛᱮ ᱠᱚ ᱦᱮᱡ ᱟᱠᱟᱱᱟ ᱛᱟᱵᱚᱱ, ᱦᱮᱸ ᱪᱮ? ᱟᱨᱦᱚᱸ ᱵᱟᱭᱤᱠ ᱠᱚᱛᱮ ᱠᱚ ᱦᱮᱡ ᱟᱠᱟᱱᱟ᱾ ᱟᱯᱮ ᱯᱮ ᱴᱷᱤᱠᱟᱹ ᱫᱟᱲᱮᱭᱟᱜ ᱠᱟᱱ ᱜᱮᱭᱟ ᱡᱮ ᱛᱤᱱᱟᱹᱜ ᱥᱟᱸᱜᱮ ᱱᱟᱜ ᱠᱚ ᱟᱨ ᱵᱟᱝ ᱱᱟᱜ ᱠᱚ ᱦᱮᱡ ᱟᱠᱟᱱᱟ ᱛᱟᱵᱚᱱ ᱱᱩᱠᱩ, ᱡᱟᱛᱮ ᱟᱯᱮ ᱫᱚ ᱠᱩᱞᱟᱹᱭ ᱵᱤᱨ ᱨᱮ ᱪᱮ? ᱦᱳᱭ, ᱢᱟᱨᱟᱝ ᱠᱩᱞᱟᱹᱭ ᱵᱤᱨ᱾ ᱚ, ᱢᱟᱨᱟᱝ ᱠᱩᱞᱟᱹᱭ ᱵᱤᱨ ᱨᱮ᱾ ᱦᱳᱭ᱾ ᱱᱩᱠᱩ ᱫᱚ ᱛᱟᱵᱚᱱ ᱡᱟᱢᱫᱟ ᱵᱞᱚᱠ, ᱡᱟᱣ ᱟᱹᱰᱤ ᱡᱤᱞᱤᱧ ᱠᱷᱚᱱ ᱠᱚ ᱦᱮᱡ ᱟᱠᱟᱱᱟ ᱟᱵᱚ ᱱᱚᱣᱟ ᱛᱤᱨᱤᱝ ᱵᱞᱚᱠ ᱛᱮ᱾ ᱛᱚ ᱠᱩᱲᱤ ᱠᱚ ᱚᱱᱠᱟ ᱵᱟᱠᱚ ᱥᱟᱵ ᱫᱷᱟᱨᱟ ᱠᱟᱱᱟ? ᱵᱟᱝ ᱜᱮ᱾ ᱢᱟᱱᱮ ᱱᱚᱰᱮ ᱥᱩᱢᱩᱝ ᱜᱮ ᱪᱮ ᱟᱨᱚ ᱚᱱᱠᱟ ᱮᱴᱟᱜ ᱠᱚᱨᱮ ᱯᱮ ᱪᱟᱞᱟᱜᱼᱟ, ᱚᱱᱟ ᱠᱚᱨᱮ? ᱵᱟᱝ, ᱪᱮᱫ ᱚᱱᱠᱟ ᱜᱮᱞᱮ ᱯᱟᱲᱟᱣ ᱮᱱᱟ᱾ ᱚᱱᱠᱟ ᱜᱮ? ᱦᱳᱭ᱾ ᱢᱟᱱᱮ ᱵᱩᱰᱩ ᱨᱮᱦᱚᱸ ᱟᱨ ᱱᱚᱰᱮ ᱦᱚᱸ᱾ ᱢᱟᱱᱮ, ᱟᱪᱪᱷᱟ᱾ ᱠᱩᱲᱤ ᱜᱮ ᱵᱟᱠᱚ ᱥᱟᱵ ᱞᱮᱱᱟ᱾ ᱛᱚ ᱚᱱᱠᱟ ᱜᱮ ᱯᱟᱞᱮ ᱫᱚ ᱪᱮᱫ ᱠᱚᱨᱮ ᱵᱤᱪᱤ ᱠᱚᱨᱮ ᱜᱮ ᱢᱮᱱᱟᱜ ᱟᱠᱟᱫ ᱠᱚᱣᱟ ᱪᱮ ᱱᱟᱜ ᱵᱟᱹᱱᱩᱜ ᱟᱠᱟᱫ ᱠᱚᱣᱟ, ᱚᱱᱟ ᱢᱟ ᱵᱟᱵᱚ ᱞᱟᱹᱭ ᱠᱮ ᱠᱟᱱᱟ, ᱚᱱᱟ ᱢᱟ ᱱᱟᱜ᱾ ᱦᱳᱭ, ᱚᱱᱟ ᱢᱟ ᱵᱟᱵᱚ ᱞᱟᱹᱭ ᱠᱮᱭᱟ᱾ ᱡᱚᱠᱷᱚᱱ ᱢᱟᱱᱮ ᱱᱚᱣᱟ ᱢᱟ ᱡᱮ ᱡᱟᱨ ᱟᱹᱛᱩ ᱨᱮᱱᱟᱜ ᱢᱟ ᱵᱟᱵᱚ ᱞᱟᱹᱭ ᱠᱮᱭᱟ, ᱚᱠᱟ ᱟᱹᱛᱩ ᱨᱮ ᱛᱤᱱᱟᱹᱜ ᱥᱟᱸᱜᱮ ᱢᱮᱱᱟᱜ ᱠᱚᱣᱟ ᱯᱮᱲᱟ ᱠᱩᱲᱤ ᱠᱚ, ᱚᱱᱟ ᱢᱟ ᱵᱟᱵᱚ ᱞᱟᱹᱭ ᱠᱮ ᱠᱟᱱᱟ᱾ ᱦᱳᱭ, ᱚᱱᱟ ᱢᱟ ᱠᱟᱛᱷᱟ ᱠᱟᱱ ᱜᱮᱭᱟ, ᱵᱟᱵᱚ ᱧᱮᱞ ᱠᱟᱠᱚ ᱜᱮᱭᱟ᱾ ᱦᱳᱭ, ᱦᱳᱭ᱾ ᱟᱫᱚ ᱱᱚᱣᱟ ᱡᱟᱦᱟᱸ ᱵᱤᱱ ᱞᱟᱜᱟᱣ ᱠᱟᱱᱟ, ᱦᱚᱨᱚᱜ ᱵᱟᱸᱫᱮ ᱨᱮ ᱟᱹᱰᱤ ᱱᱟᱯᱟᱭ ᱜᱮ ᱵᱤᱱ ᱥᱟᱡᱟᱣ ᱠᱟᱱᱟ᱾ ᱱᱚᱣᱟ ᱫᱚ ᱟᱹᱵᱤᱱ ᱱᱤᱡᱮ ᱜᱮᱯᱮ ᱞᱟᱜᱟᱣ ᱠᱟᱜᱼᱟ ᱪᱮ ᱚᱠᱚᱭ ᱠᱚᱯᱮ ᱢᱟᱱᱮ ᱵᱤᱱ ᱦᱚᱨᱚᱜ ᱵᱟᱸᱫᱮ ᱦᱚᱪᱚ ᱟᱠᱟᱫ ᱠᱚᱣᱟ? ᱦᱳᱭ, ᱚᱲᱟᱜ ᱨᱮ ᱟᱭᱳ ᱛᱟᱠᱚ, ᱫᱟᱹᱭ ᱛᱟᱠᱚ ᱢᱮᱱᱟᱜ ᱠᱚᱣᱟ, ᱩᱱᱠᱩ ᱠᱚ ᱞᱟᱜᱟᱣ ᱟᱠᱟᱫ ᱠᱚᱣᱟ᱾ ᱟᱹᱞᱤᱧ ᱢᱟ ᱦᱤᱡᱩᱜ ᱥᱮᱱᱚᱜ ᱪᱮ, ᱱᱚᱰᱮ ᱵᱟᱥᱟ ᱢᱟ ᱵᱟᱹᱞᱤᱧ ᱵᱟᱥᱟ ᱟᱠᱟᱱᱟ᱾ ᱚ, ᱢᱟᱱᱮ ᱚᱲᱟᱜ ᱠᱷᱚᱱ ᱥᱟᱡᱟᱣ ᱠᱟᱛᱮᱫ᱾ ᱚ, ᱟᱨ ᱠᱚᱫᱚ ᱵᱟᱥᱟ ᱠᱟᱱᱟ ᱠᱚ? ᱦᱳᱭ, ᱦᱳᱭ᱾ ᱟᱪᱪᱷᱟ᱾ ᱟᱹᱰᱤ ᱱᱟᱯᱟᱭ ᱜᱮ ᱱᱚᱜᱼᱚᱭ ᱱᱚᱝᱠᱟ ᱡᱟᱜᱣᱟᱨ ᱚᱠᱚᱭ ᱠᱚ ᱪᱮᱫ ᱞᱮᱠᱟ ᱠᱚ ᱮᱢ ᱵᱟᱲᱟ ᱠᱮᱜᱼᱟ? ᱱᱟᱯᱟᱭ ᱜᱮ ᱥᱮ ᱚᱱᱠᱟ ᱱᱟᱥᱮᱱᱟᱜ ᱢᱮᱱᱟᱜ ᱧᱚᱜ ᱠᱟᱹᱴᱤᱡ? ᱪᱮᱫ ᱞᱮᱠᱟ ᱵᱟᱹᱞᱤᱧ ᱠᱚᱭ ᱠᱚ, ᱠᱚᱭ ᱠᱚ? ᱦᱚᱸ, ᱠᱚᱭ ᱠᱚᱫᱚ ᱴᱷᱤᱠ ᱠᱚ ᱮᱢ ᱟᱠᱟᱫ ᱞᱮᱭᱟ᱾ ᱮᱢᱚᱜ ᱠᱟᱱ ᱜᱮᱭᱟ ᱥᱮ? ᱦᱳᱭ, ᱵᱮᱥ ᱜᱮ ᱜᱚᱴᱟ ᱜᱮ᱾ ᱟᱯᱮ ᱥᱮᱫ ᱞᱮᱠᱟ ᱜᱮ? ᱦᱳᱭ, ᱟᱞᱮ ᱥᱮᱫ ᱞᱮᱠᱟ ᱜᱮ᱾ ᱟᱹᱰᱤ ᱱᱟᱯᱟᱭ ᱠᱟᱛᱷᱟ᱾ ᱛᱮᱦᱮᱧ ᱫᱚ ᱵᱟᱥᱟ ᱠᱟᱱᱟ ᱪᱮ ᱵᱚ ᱨᱩᱣᱟᱹᱲᱟ? ᱛᱮᱦᱮᱧ ᱫᱚ ᱢᱩᱪᱟᱹᱫ ᱨᱩᱣᱟᱹᱲ ᱦᱩᱭᱩᱜᱼᱟ᱾ ᱨᱩᱣᱟᱹᱲ ᱦᱩᱭᱩᱜᱼᱟ᱾ ᱦᱳᱭ᱾ ᱟᱨ ᱜᱟᱯᱟ ᱢᱟᱱᱮ ᱟᱹᱛᱩ ᱜᱟᱹᱲᱤ ᱯᱟᱞᱮ? ᱦᱳᱭ, ᱜᱟᱯᱟ ᱫᱚ ᱟᱹᱛᱩ ᱜᱟᱹᱲᱤ᱾ ᱟᱹᱛᱩ ᱜᱟᱹᱲᱤ, ᱦᱮᱸ ᱥᱮ? ᱦᱳᱭ᱾ ᱱᱚᱜᱼᱚ ᱱᱚᱝᱠᱟ ᱛᱟᱵᱚᱱ ᱡᱟᱦᱳ, ᱟᱹᱰᱤ ᱱᱟᱯᱟᱭ ᱜᱮ ᱱᱟᱜ ᱠᱤᱱ ᱞᱟᱹᱭ ᱠᱮᱫᱟ ᱛᱟᱵᱚᱱ᱾ ᱛᱚ ᱱᱟᱥᱮᱱᱟᱜ ᱱᱩᱠᱤᱱ ᱠᱤᱱ ᱢᱮᱱ ᱥᱟᱰᱮ ᱦᱚᱪᱚ ᱠᱮᱜᱼᱟ ᱡᱮ ᱠᱩᱲᱤ ᱵᱩᱦᱤᱱ ᱠᱚ ᱱᱟᱜ ᱵᱟᱠᱚ ᱥᱟᱵ ᱧᱚᱜᱚᱜ ᱠᱟᱱᱟ, ᱵᱟᱠᱚ ᱧᱮᱞᱚᱜ ᱠᱟᱱᱟ ᱯᱟᱞᱮ ᱱᱚᱜ ᱚᱱᱠᱟ᱾ ᱵᱟᱠᱚ ᱧᱮᱞ ᱵᱟᱲᱟ ᱠᱟᱱᱟ ᱥᱮ? ᱵᱟᱝ ᱜᱮ, ᱧᱮᱞ ᱜᱮ ᱵᱟᱝ᱾ ᱧᱮᱞ ᱦᱚᱸ ᱛᱟᱵᱚᱱ ᱚᱱᱠᱟ ᱵᱟᱠᱚ ᱧᱮᱞ ᱵᱟᱲᱟ ᱠᱟᱱᱟ, ᱛᱚ ᱩᱱᱟᱹᱜ ᱨᱟᱹᱥᱠᱟᱹ ᱫᱷᱟᱨᱟ ᱱᱟᱜ ᱵᱟᱠᱚ ᱵᱩᱡᱷᱟᱹᱣᱮᱫᱼᱟ᱾ ᱟᱨ ᱵᱟᱲᱟᱭ ᱠᱟᱱ ᱜᱮᱭᱟ ᱵᱚᱱ ᱱᱚᱣᱟ ᱢᱟᱱᱮ ᱠᱟᱹᱴᱤᱡ ᱡᱟᱦᱟᱸ ᱛᱤᱱᱟᱹᱜ ᱜᱮ ᱱᱟᱜ ᱵᱚ ᱫᱟᱬᱟᱱᱟ, ᱢᱟᱱᱮ ᱵᱩᱲᱦᱤ ᱜᱷᱟᱹᱲᱤ ᱠᱚ ᱱᱟᱥᱮᱱᱟᱜ ᱠᱩᱲᱤ ᱵᱩᱦᱤᱱ ᱠᱚᱠᱚ ᱥᱟᱵ ᱧᱚᱜᱚᱜ ᱠᱷᱟᱱ ᱠᱟᱹᱴᱤᱡ ᱮᱱᱮᱡ ᱡᱚᱝ ᱦᱚᱸ, ᱞᱩᱦᱩᱠ ᱡᱚᱝ ᱦᱚᱸ ᱨᱟᱹᱥᱠᱟᱹ ᱵᱩᱡᱷᱟᱹᱜᱼᱟ, ᱢᱟᱱᱮ ᱦᱚᱲᱢᱚ ᱡᱤᱣᱤ ᱠᱚᱨᱮ ᱞᱟᱸᱜᱟ ᱦᱚᱸ ᱵᱟᱭ ᱵᱩᱡᱷᱟᱹᱜᱼᱟ᱾ ᱦᱳᱭ᱾ ᱦᱮᱸ ᱥᱮ? ᱨᱮᱸᱜᱮᱡ ᱦᱚᱸ ᱵᱟᱭ ᱵᱩᱡᱷᱟᱹᱜᱼᱟ᱾ ᱨᱮᱸᱜᱮᱡ ᱦᱚᱸ ᱵᱟᱭ ᱵᱩᱡᱷᱟᱹᱜᱼᱟ᱾ ᱜᱚᱴᱟ ᱫᱤᱱ ᱵᱤᱱ ᱮᱱᱮᱡ ᱥᱮᱨᱮᱧ ᱨᱮᱦᱚᱸ, ᱦᱳᱭ, ᱢᱟᱱᱮ ᱨᱟᱹᱥᱠᱟᱹ ᱛᱮ ᱢᱟᱱᱮ ᱪᱮᱫ ᱦᱚᱸ ᱢᱟᱱᱮ ᱨᱮᱸᱜᱮᱡ ᱦᱚᱸ ᱵᱟᱭ ᱵᱩᱡᱷᱟᱹᱜᱼᱟ, ᱨᱮᱸᱜᱮᱡ ᱦᱚᱸ ᱵᱟᱭ ᱞᱟᱸᱜᱟ ᱦᱚᱸ ᱵᱟᱭ ᱵᱩᱡᱷᱟᱹᱜᱼᱟ᱾ ᱦᱳᱭ᱾ ᱦᱮᱸ ᱥᱮ? ᱴᱷᱤᱠ ᱟᱪᱷᱮ, ᱪᱮᱫ ᱦᱚᱸ ᱵᱟᱝ ᱠᱟᱱᱟ, ᱢᱚᱱᱮ ᱠᱚᱨᱮ ᱟᱞᱚ ᱫᱩᱠᱩᱜ ᱢᱟ, ᱪᱮᱫ ᱦᱚᱸ ᱵᱟᱝ ᱠᱟᱱᱟ᱾ ᱱᱚᱝᱠᱟ ᱜᱮ ᱢᱟᱱᱮ ᱢᱤᱢᱤᱫᱴᱟᱝ ᱡᱟᱭᱜᱟ ᱠᱚᱨᱮ ᱫᱚ ᱚᱱᱠᱟ ᱜᱮ ᱠᱟᱹᱴᱤᱡ ᱵᱚ ᱤᱭᱟᱹ ᱧᱚᱜᱚᱜ ᱜᱮᱭᱟ, ᱢᱤᱥ ᱜᱚᱫᱚᱜ ᱜᱮᱭᱟ᱾ ᱦᱳᱭ, ᱚᱱᱠᱟ ᱢᱤᱥ ᱛᱟᱦᱮᱱ ᱜᱮᱭᱟ᱾ ᱦᱳᱭ, ᱦᱳᱭ᱾ ᱴᱷᱤᱠ ᱜᱮᱭᱟ, ᱱᱚᱝᱠᱟ ᱟᱹᱰᱤ ᱱᱟᱯᱟᱭ ᱜᱮ ᱱᱟᱜ ᱞᱟᱹᱭ ᱥᱟᱰᱮ ᱟᱸᱡᱚᱢᱟᱫ ᱵᱚᱱᱟ᱾ ᱛᱚ ᱴᱷᱤᱠ ᱜᱮᱭᱟ, ᱟᱹᱰᱤ ᱟᱭᱢᱟ ᱥᱟᱨᱦᱟᱣ, ᱡᱚᱦᱟᱨ ᱜᱮ᱾ ᱡᱚᱦᱟᱨ ᱜᱮ᱾ ᱟᱨ ᱱᱚᱛᱮ ᱱᱟᱜ ᱛᱟᱵᱚᱱ ᱢᱮᱱᱟᱜ ᱧᱚᱜ ᱠᱚᱣᱟ ᱱᱩᱠᱩ ᱵᱤᱴᱤ ᱛᱟᱠᱚ ᱠᱚ ᱥᱟᱡᱟᱣ, ᱢᱟᱱᱮ ᱵᱤᱴᱤ ᱛᱟᱠᱚ ᱠᱟᱱᱟ ᱠᱚ ᱱᱩᱠᱩ ᱫᱚ, ᱵᱤᱴᱤ ᱠᱚ ᱥᱟᱡᱟᱣ ᱟᱠᱟᱱᱟ, ᱢᱟᱹᱭ ᱜᱤᱫᱽᱨᱟᱹ᱾ ᱚᱱᱠᱟ ᱢᱮᱱᱟᱜ ᱛᱟᱵᱚᱱᱟ ᱠᱚᱲᱟ ᱜᱤᱫᱽᱨᱟᱹ ᱜᱮ, ᱟᱫᱚ ᱠᱚ ᱥᱟᱡᱟᱣ ᱟᱠᱟᱱ ᱫᱚ ᱱᱤᱛᱚᱜ ᱫᱚ ᱵᱤᱴᱤ ᱜᱤᱫᱽᱨᱟᱹ ᱜᱮ ᱱᱟᱜ ᱵᱚ ᱢᱮᱛᱟ ᱠᱚ ᱠᱟᱱᱟ᱾ ᱟᱪᱪᱷᱟ ᱵᱤᱴᱤ, ᱟᱯᱮ ᱫᱚ ᱚᱠᱟᱨᱮ? ᱠᱩᱞᱟᱹᱭ ᱵᱤᱨᱟᱹ᱾ ᱠᱩᱞᱟᱹᱭ ᱵᱤᱨᱟᱹ, ᱚᱠᱟ ᱠᱩᱞᱟᱹᱭ ᱵᱤᱨᱟᱹ? ᱞᱟᱴᱷᱮ ᱠᱩᱞᱟᱹᱭ ᱵᱤᱨᱟᱹ᱾ ᱞᱟᱴᱷᱮ ᱠᱩᱞᱟᱹᱭ ᱵᱤᱨᱟᱹ᱾ ᱦᱳᱭ᱾ ᱛᱚ ᱟᱯᱮ ᱫᱚ ᱵᱤᱴᱤ ᱜᱤᱧ ᱢᱮᱛᱟ ᱯᱮᱭᱟ ᱪᱮ, ᱜᱟᱱᱚᱜ ᱜᱮᱭᱟ ᱪᱮ? ᱦᱮᱸ? ᱵᱤᱴᱤᱧ ᱢᱮᱛᱟ ᱯᱮᱭᱟ, ᱜᱟᱱᱚᱜ ᱜᱮᱭᱟ ᱪᱮ? ᱦᱳᱭ, ᱜᱟᱱᱚᱜ ᱜᱮᱭᱟ᱾ ᱦᱳᱭ, ᱛᱮᱦᱮᱧᱟᱜ ᱫᱤᱱ ᱫᱚ ᱯᱮ, ᱛᱮᱦᱮᱧ ᱫᱚ ᱯᱮ ᱞᱟᱜᱟᱣ ᱠᱟᱜᱼᱟ ᱛᱚ, ᱥᱮ ᱥᱟᱹᱲᱤ ᱟᱠᱟᱫ ᱯᱮ ᱡᱚᱛᱚ ᱦᱚᱲ? ᱚ, ᱟᱨ ᱱᱚᱣᱟ ᱫᱚ ᱚᱠᱚᱭ ᱠᱚ, ᱟᱨ ᱱᱚᱣᱟ ᱫᱚ ᱚᱠᱚᱭ ᱠᱚ ᱦᱚᱨᱚᱜ ᱵᱟᱸᱫᱮ ᱟᱠᱟᱫ ᱯᱮᱭᱟ? ᱱᱚᱣᱟ ᱫᱚ ᱥᱟᱹᱲᱤ ᱟᱠᱟᱫ ᱯᱮᱭᱟ ᱠᱚ? ᱟᱞᱮ ᱛᱮᱫᱚ ᱵᱟᱞᱮ ᱠᱟᱱᱟ, ᱟᱫᱚ ᱫᱤᱫᱤ ᱛᱟᱠᱚ ᱠᱚ ᱥᱟᱹᱲᱤ ᱟᱠᱟᱫ ᱞᱮᱭᱟ, ᱟᱫᱚ ᱫᱤᱫᱤ ᱛᱟᱠᱚ ᱠᱚ ᱥᱟᱹᱲᱤ ᱟᱠᱟᱫ ᱞᱮᱭᱟ᱾ ᱚ, ᱦᱤᱞᱤ ᱛᱟᱠᱚ? ᱦᱳᱭ᱾ ᱚ, ᱵᱟᱥᱟ ᱞᱮᱱᱟ ᱯᱮ ᱛᱮᱦᱮᱧ ᱫᱚ? ᱦᱳᱭ᱾ ᱚ᱾ ᱦᱚᱞᱟ ᱫᱚ ᱵᱩᱸᱰᱩ ᱨᱮᱞᱮ ᱛᱟᱦᱮᱸ ᱞᱮᱱᱟ, ᱛᱮᱦᱮᱧ ᱦᱮᱸ? ᱛᱮᱦᱮᱧ, ᱦᱚᱞᱟ ᱫᱚ ᱵᱩᱸᱰᱩ ᱨᱮᱞᱮ ᱛᱟᱦᱮᱸ ᱛᱟᱦᱮᱸ ᱞᱮᱱᱟ, ᱟᱫᱚ ᱧᱤᱫᱟᱹ ᱞᱮ ᱦᱮᱡ ᱮᱱᱟ, ᱛᱟᱨᱯᱚᱨᱮ ᱱᱚᱰᱮ ᱞᱮ ᱵᱟᱥᱟ ᱟᱠᱟᱱᱟ᱾ ᱚ, ᱟᱨ ᱪᱮᱫ ᱞᱮᱠᱟ ᱯᱮ ᱮᱱᱮᱡ ᱵᱟᱲᱟ ᱠᱮᱜᱼᱟ? ᱱᱟᱯᱟᱭ ᱜᱮ? ᱦᱚᱸ, ᱱᱟᱯᱟᱭ ᱜᱮ᱾ ᱞᱟᱸᱜᱟ ᱠᱚ ᱵᱟᱭ ᱵᱩᱡᱷᱟᱹᱜ ᱠᱟᱱᱟ? ᱵᱟᱝᱟ᱾ ᱦᱮᱸ? ᱵᱟᱝᱟ᱾ ᱟᱨ ᱫᱟᱠᱟ ᱠᱚᱫᱚ ᱠᱚ ᱮᱢᱚᱜ ᱠᱟᱱᱟ ᱪᱮ ᱵᱟᱝ ᱜᱮ? ᱮᱢᱚᱜ ᱠᱟᱱ ᱜᱮᱭᱟ ᱠᱚ᱾ ᱮᱢᱚᱜ ᱠᱟᱱ ᱜᱮᱭᱟ ᱥᱮ ᱠᱚ? ᱦᱚᱸ᱾ ᱥᱚᱠᱛᱚ ᱜᱮ, ᱦᱮᱸ? ᱦᱚᱸ᱾ ᱚ, ᱟᱨ ᱪᱮᱫ ᱞᱮᱠᱟ ᱨᱟᱹᱥᱠᱟᱹ ᱠᱚ ᱵᱩᱡᱷᱟᱹᱜ ᱠᱟᱱᱟ? ᱦᱚᱸ, ᱨᱟᱹᱥᱠᱟᱹ ᱵᱩᱡᱷᱟᱹᱜ ᱠᱟᱱᱟ᱾ ᱨᱟᱹᱥᱠᱟᱹ ᱵᱩᱡᱷᱟᱹᱜ ᱠᱟᱱ ᱜᱮᱭᱟ, ᱦᱮᱸ? ᱟᱨ ᱡᱟᱦᱟᱸ ᱠᱚᱨᱮᱢ ᱵᱚᱞᱚᱱᱟ, ᱚᱸᱰᱮ ᱜᱮ ᱫᱟᱠᱟ ᱠᱚ ᱮᱢᱚᱜᱼᱟ᱾ ᱦᱮᱸ? ᱡᱟᱦᱟᱸ ᱨᱮᱢ ᱵᱚᱞᱚᱱᱟ, ᱚᱸᱰᱮ ᱜᱮ ᱫᱟᱠᱟ ᱠᱚ ᱮᱢᱚᱜᱼᱟ᱾ ᱚ, ᱢᱟᱱᱮ ᱡᱟᱦᱟᱸ ᱨᱮ, ᱢᱟᱱᱮ ᱫᱟᱠᱟ ᱡᱚᱢ ᱯᱮ ᱵᱚᱞᱚᱱ ᱠᱟᱱᱟ, ᱦᱚᱸ᱾ ᱚᱸᱰᱮ ᱜᱮ ᱫᱟᱠᱟ ᱫᱚᱠᱚ ᱮᱢᱚᱜ ᱠᱟᱱ ᱜᱮᱭᱟ ᱡᱚᱛᱚ ᱜᱮ? ᱦᱚᱸ᱾ ᱚ, ᱟᱹᱰᱤ ᱱᱟᱯᱟᱭ ᱜᱮ ᱱᱚᱜᱼᱚ ᱱᱚᱝᱠᱟ ᱛᱟᱵᱚᱱ᱾ ᱚᱞ ᱯᱟᱲᱦᱟᱜ ᱠᱟᱱᱟ ᱯᱮ? ᱦᱮᱸ? ᱚᱞ ᱯᱟᱲᱦᱟᱜ ᱠᱟᱱᱟ ᱯᱮ? ᱦᱚᱸ᱾ ᱛᱤᱱᱟᱹᱜ ᱠᱚᱨᱮ ᱯᱮ ᱚᱞᱚᱜ ᱠᱟᱱᱟ ᱢᱟᱥᱮ ᱞᱟᱹᱭ ᱯᱮ? ᱤᱧ ᱫᱚ 4 ᱨᱮ᱾ 4 ᱠᱞᱟᱥ᱾ ᱟᱢ ᱫᱚ? ᱤᱧ ᱫᱚ ᱯᱚᱧᱪᱚᱢ ᱥᱨᱮᱬᱤ᱾ ᱟᱢ ᱫᱚ? ᱪᱚᱛᱩᱨᱛᱷᱚ ᱥᱨᱮᱬᱤ᱾ ᱟᱨ ᱟᱢ ᱫᱚ? 7᱾ 7 ᱠᱞᱟᱥ ᱨᱮ? ᱦᱚᱸ᱾ ᱚ, ᱟᱹᱰᱤ ᱱᱟᱯᱟᱭ ᱜᱮ ᱱᱟᱦᱟᱜ ᱯᱮ ᱚᱞᱚᱜ ᱠᱟᱱᱟ ᱛᱚᱵᱮ᱾ ᱴᱷᱤᱠ ᱜᱮᱭᱟ, ᱚᱞ ᱯᱟᱲᱦᱟᱣ ᱯᱮ ᱱᱟᱯᱟᱭ ᱛᱮᱜᱮ ᱥᱮ, ᱚᱞ ᱯᱟᱲᱦᱟᱣ ᱠᱚᱫᱚ ᱱᱤᱦᱟᱹᱛᱤ ᱫᱚᱨᱠᱟᱨ ᱠᱟᱱ ᱜᱮᱭᱟ᱾ ᱦᱳᱭ᱾ ᱟᱨ ᱱᱚᱝᱠᱟ ᱮᱱᱮᱡ, ᱱᱚᱣᱟ ᱡᱟᱦᱟᱱᱟᱜ ᱯᱮ ᱦᱮᱡ ᱟᱠᱟᱱᱟ, ᱱᱚᱣᱟ ᱫᱚ ᱱᱟᱜ ᱢᱟᱱᱮ ᱵᱚᱨᱥᱚ ᱨᱮ ᱢᱤᱫ ᱫᱷᱟᱣ ᱯᱮ ᱦᱤᱡᱩᱜ ᱠᱟᱱ ᱫᱚ, ᱱᱚᱣᱟ ᱫᱚ ᱴᱷᱤᱠ ᱜᱮᱭᱟ ᱥᱮ᱾ ᱟᱨ ᱚᱞ ᱠᱚ ᱱᱩᱠᱩ ᱱᱟᱦᱟᱜ ᱠᱚ ᱞᱟᱹᱭ ᱥᱟᱰᱮ ᱟᱸᱡᱚᱢᱟᱫ ᱵᱚᱱᱟ᱾ ᱱᱩᱠᱩ ᱫᱚ ᱱᱟᱦᱟᱜ ᱛᱟᱵᱚᱱ ᱱᱟᱦᱟᱜ ᱠᱩᱞᱟᱹᱭ ᱵᱤᱨᱟᱹ ᱨᱮᱱ ᱠᱟᱱᱟ ᱠᱚ ᱛᱟᱵᱚᱱ ᱱᱩᱠᱩ ᱵᱟᱹᱵᱩ ᱠᱚᱲᱟ ᱛᱟᱠᱚ᱾ ᱟᱫᱚ ᱛᱮᱦᱮᱧ ᱫᱚ ᱱᱟᱦᱟᱜ ᱛᱟᱵᱚᱱ ᱠᱩᱲᱤ ᱱᱟᱦᱟᱜ ᱠᱚ ᱥᱟᱡᱟᱣ ᱠᱟᱱᱟ, ᱟᱫᱚ ᱵᱤᱴᱤ ᱜᱮ ᱱᱟᱦᱟᱜ ᱵᱚ ᱦᱚᱦᱚ ᱧᱚᱜ ᱟᱠᱚ ᱠᱟᱱᱟ ᱛᱮᱦᱮᱧᱟᱜ ᱫᱤᱱ ᱫᱚ᱾ ᱟᱹᱰᱤ ᱱᱟᱯᱟᱭ ᱜᱮ ᱱᱚᱜᱼᱚ ᱱᱚᱝᱠᱟ ᱛᱟᱵᱚᱱ ᱠᱚ ᱦᱚᱨᱚᱜ ᱵᱟᱸᱫᱮ ᱟᱠᱟᱱᱟ, ᱱᱚᱜᱼᱚ ᱱᱚᱝᱠᱟ ᱠᱚ ᱥᱟᱡᱟᱣ ᱠᱟᱱᱟ ᱛᱟᱵᱚᱱ, ᱧᱮᱞ ᱧᱚᱜ ᱠᱚᱢᱟ᱾ ᱴᱷᱤᱠ ᱜᱮᱭᱟ, ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱠᱚ ᱠᱟᱱᱟ᱾ ᱧᱮᱞ ᱧᱚᱜ ᱠᱚ ᱛᱟᱵᱚᱱ ᱯᱩᱨᱟᱹ ᱦᱟᱴᱟ ᱦᱟᱴᱟ ᱠᱚ ᱚᱰᱚᱠᱮᱜᱼᱟ᱾ ᱯᱩᱨᱟᱹ ᱦᱩᱲᱩ ᱠᱚ, ᱚᱠᱚᱭ ᱠᱚᱫᱚ ᱯᱩᱨᱟᱹ ᱯᱩᱨᱟᱹᱯᱩᱨᱤ ᱠᱚ ᱮᱢᱟ ᱠᱚ ᱠᱟᱱᱟ ᱛᱟᱵᱚᱱ, ᱱᱚᱜᱼᱚ ᱱᱚᱝᱠᱟ ᱫᱟᱬᱟ ᱠᱚ ᱠᱟᱱ ᱜᱮᱭᱟ ᱯᱮ᱾ ᱱᱚᱜᱼᱚ ᱱᱚᱝᱠᱟ ᱛᱟᱵᱚᱱ ᱯᱩᱨᱟᱹ ᱛᱟᱲᱟᱛᱟᱲᱤ ᱜᱮ ᱪᱟᱹᱞᱩ ᱟᱠᱟᱱᱟ, ᱮᱱᱮᱡ ᱠᱚᱫᱚ ᱟᱹᱰᱤ ᱱᱟᱯᱟᱭ ᱜᱮ ᱪᱟᱹᱞᱩ ᱟᱠᱟᱱᱟ᱾ ᱛᱚ ᱴᱷᱤᱠ ᱜᱮᱭᱟ, ᱱᱚᱛᱮ ᱨᱮᱱᱟᱜ ᱠᱚ ᱥᱟᱵ ᱧᱚᱜ ᱠᱟᱱᱟ ᱱᱩᱠᱩ ᱵᱤᱴᱤ ᱛᱟᱠᱚ, ᱱᱩᱠᱩ ᱱᱟᱜ ᱵᱚ ᱠᱩᱞᱤ ᱧᱚᱜ ᱠᱚᱣᱟ ᱪᱮᱫ ᱞᱮᱠᱟ ᱨᱟᱹᱥᱠᱟᱹ ᱠᱚ ᱵᱩᱡᱷᱟᱹᱣᱟ ᱪᱮ ᱵᱟᱝ᱾ ᱛᱚ ᱵᱤᱴᱤ, ᱟᱯᱮ ᱫᱚ ᱚᱠᱟ ᱱᱚᱰᱮ ᱨᱮᱱ ᱜᱮ ᱪᱮ? ᱦᱳᱭ, ᱱᱚᱰᱮ ᱨᱮᱱ ᱜᱮ᱾ ᱦᱚᱸ᱾ ᱟᱨ ᱪᱮᱫ ᱞᱮᱠᱟ ᱟᱹᱰᱤ ᱥᱚᱠᱛᱚ ᱯᱮ ᱮᱱᱮᱡ ᱠᱟᱱᱟ, ᱪᱮᱫ ᱞᱮᱠᱟ ᱨᱟᱹᱥᱠᱟᱹ ᱵᱩᱡᱷᱟᱹᱜ ᱠᱟᱱᱟ ᱪᱮ? ᱟᱹᱰᱤ ᱵᱩᱡᱷᱟᱹᱜ ᱠᱟᱱ ᱜᱮᱭᱟ᱾ ᱟᱹᱰᱤ ᱥᱚᱠᱛᱚ ᱜᱮ? ᱦᱳᱭ᱾ ᱦᱚᱸ, ᱵᱟᱝ᱾ ᱪᱮᱫ ᱞᱮᱠᱟ, ᱛᱤᱱᱟᱹᱜ ᱴᱤ ᱜᱟᱱ ᱠᱚ ᱦᱮᱡ ᱞᱮᱱᱟ ᱚᱱᱠᱟ ᱵᱩᱲᱦᱤ ᱜᱟᱹᱲᱤ ᱠᱚ ᱛᱟᱦᱮᱸ? ᱦᱮᱸ, ᱥᱟᱸᱜᱮ ᱠᱚ ᱦᱮᱡ ᱞᱮᱱᱟ᱾ ᱥᱟᱸᱜᱮ ᱜᱮ? ᱦᱳᱭ᱾ ᱟᱨ ᱪᱮᱫ ᱞᱮᱠᱟ ᱠᱚᱭ ᱠᱚᱯᱮ ᱮᱢᱟ ᱠᱚ ᱠᱟᱱᱟ? ᱦᱳᱭ, ᱮᱢᱟ ᱠᱚ ᱠᱟᱱᱟ᱾ ᱚ, ᱢᱟᱱᱮ ᱪᱮᱫ ᱞᱮᱠᱟ ᱰᱷᱮᱨ ᱰᱷᱮᱨ ᱜᱮ ᱪᱮ? ᱰᱷᱮᱨ ᱰᱷᱮᱨ᱾ ᱰᱷᱮᱨ ᱰᱷᱮᱨ ᱜᱮ? ᱦᱳᱭ᱾ ᱟᱪᱪᱷᱟ, ᱛᱤᱱᱟᱹᱜ ᱴᱤ ᱜᱟᱱ ᱯᱟᱨᱴᱤ ᱚᱱᱠᱟ ᱫᱚᱠᱚ ᱦᱮᱡ ᱞᱮᱱᱟ? ᱦᱚᱸ, ᱟᱹᱰᱤ ᱥᱟᱸᱜᱮ ᱫᱷᱟᱨᱟ ᱜᱮᱠᱚ ᱦᱮᱡ ᱞᱮᱱᱟ᱾ ᱟᱹᱰᱤ ᱥᱟᱸᱜᱮ ᱜᱮ? ᱦᱳᱭ᱾ ᱟᱪᱪᱷᱟ, ᱪᱮᱫ ᱞᱮᱠᱟ ᱯᱮ ᱵᱩᱡᱷᱟᱹᱣ ᱠᱟᱱᱟ? ᱨᱟᱹᱥᱠᱟᱹ ᱜᱮ ᱪᱮ? ᱦᱮᱸ? ᱦᱳᱭ᱾ ᱱᱚᱜᱼᱚ ᱱᱚᱝᱠᱟ ᱛᱟᱵᱚᱱ ᱟᱹᱰᱤ ᱨᱟᱹᱥᱠᱟᱹ ᱜᱮ ᱠᱚ ᱵᱩᱡᱷᱟᱹᱣᱮᱫᱼᱟ᱾ ᱡᱟ ᱦᱳᱠ, ᱛᱟᱵᱚᱱ ᱟᱹᱰᱤ ᱜᱟᱱ ᱯᱟᱨᱴᱤ ᱜᱮ ᱱᱟᱜ ᱦᱮᱡ ᱞᱮᱱᱟ ᱚᱱᱠᱟ ᱫᱚ ᱱᱚᱰᱮ ᱛᱟᱵᱚᱱ ᱮᱱᱮᱡ, ᱟᱨ ᱱᱚᱜᱼᱚ ᱱᱚᱝᱠᱟ ᱛᱟᱵᱚᱱ ᱟᱹᱰᱤ ᱱᱟᱯᱟᱭ ᱜᱮ ᱱᱤᱛᱚᱜ ᱫᱷᱟᱹᱵᱤᱡ ᱛᱮ ᱱᱟᱜ ᱢᱮᱱᱟᱜ ᱟᱠᱟᱫ ᱠᱚᱜᱮᱭᱟ᱾ ᱱᱩᱠᱩ ᱫᱚ ᱱᱟᱜ ᱛᱟᱵᱚᱱ ᱠᱩᱞᱟᱹᱭ ᱵᱤᱨᱟᱹ ᱨᱮ ᱱᱩᱠᱩ ᱫᱚ ᱵᱩᱲᱦᱤ ᱜᱟᱹᱲᱤ ᱠᱚ ᱠᱟᱱᱟ ᱠᱚ᱾ ᱛᱚ ᱴᱷᱤᱠ ᱜᱮᱭᱟ, ᱱᱚᱜᱼᱚ ᱱᱚᱝᱠᱟ ᱟᱹᱰᱤ ᱟᱭᱢᱟ ᱥᱟᱨᱦᱟᱣ ᱵᱚ ᱪᱟᱞᱟᱣ ᱠᱟᱱ ᱠᱚ ᱵᱤᱴᱤ ᱛᱟᱠᱚ ᱢᱤᱫ ᱵᱟᱨ ᱯᱮ ᱠᱚ ᱞᱟᱹᱭ ᱞᱟᱹᱜᱤᱫ ᱛᱮ᱾ ᱱᱚᱜᱼᱚ ᱱᱚᱝᱠᱟ ᱛᱟᱵᱚᱱ ᱧᱮᱞ ᱦᱚᱪᱚ ᱠᱮᱫ ᱵᱚᱱᱟᱹᱧ ᱡᱟᱦᱟᱸ ᱛᱟᱵᱚᱱ ᱱᱚᱣᱟ ᱪᱟᱹᱠᱲᱤ ᱟᱹᱛᱩ ᱨᱮᱱᱟᱜ ᱛᱟᱵᱚᱱ ᱚᱱᱮ ᱚᱱᱠᱟᱱᱟᱜ ᱠᱚ ᱥᱮᱴᱮᱨ ᱞᱮᱱᱟ᱾ ᱱᱩᱠᱩ ᱜᱟᱹᱲᱤ ᱟᱥᱮᱱ ᱠᱚ ᱛᱟᱵᱚᱱ ᱢᱤᱫᱴᱮᱱ ᱫᱚ ᱱᱟᱜ ᱡᱟᱦᱟᱸ ᱥᱮ ᱰᱚᱠᱚᱰᱤ, ᱚᱱᱟ ᱫᱚ ᱱᱟᱜ ᱛᱤᱨᱤᱝ ᱵᱞᱚᱠ ᱨᱮ ᱯᱟᱲᱟᱜ ᱠᱟᱱᱟ, ᱟᱨ ᱢᱤᱫᱴᱮᱱ ᱫᱚ ᱱᱟᱜ ᱛᱟᱵᱚᱱ ᱡᱟᱦᱟᱸ ᱥᱮ ᱡᱟᱢᱫᱟ ᱵᱞᱚᱠ ᱨᱮ ᱢᱮᱱᱟᱜ ᱟᱠᱟᱫ ᱠᱩᱞᱟᱹᱭ ᱵᱤᱨᱟᱹ ᱟᱹᱛᱩ ᱨᱮ ᱱᱟᱜ ᱠᱚ ᱦᱮᱡ ᱞᱮᱱᱟ ᱛᱟᱵᱚᱱ᱾ ᱱᱚᱜᱼᱚ ᱱᱚᱝᱠᱟ ᱟᱹᱰᱤ ᱛᱟᱲᱟᱛᱟᱲᱤ ᱜᱮ ᱱᱟᱜ ᱮᱱᱮᱡ ᱠᱚᱫᱚ ᱦᱩᱭ ᱥᱟᱹᱛ ᱮᱱᱟ᱾ ᱟᱨ ᱡᱟᱦᱟᱸ ᱱᱟᱜ ᱛᱟᱵᱚᱱ ᱟᱠᱚ ᱱᱟᱜ ᱠᱚ ᱧᱟᱯᱟᱢ ᱮᱱᱟ, ᱚᱸᱰᱮ ᱫᱚ ᱱᱟᱜ ᱛᱟᱵᱚᱱ ᱟᱹᱰᱤ ᱵᱷᱮᱜᱟᱨ ᱱᱟᱜ ᱠᱚ ᱨᱩ ᱠᱮᱜᱼᱟ ᱵᱟᱱᱟᱨ ᱟᱹᱛᱩ ᱨᱮᱱ ᱜᱮ ᱛᱟᱵᱚᱱ᱾ ᱟᱨ ᱱᱚᱜᱼᱚ ᱱᱚᱝᱠᱟ ᱟᱹᱰᱤ ᱥᱟᱸᱜᱮ ᱜᱮ ᱱᱟᱜ ᱠᱚ ᱦᱮᱡ ᱟᱠᱟᱱᱟ ᱱᱩᱠᱩ ᱠᱩᱞᱟᱹᱭ ᱵᱤᱨᱟᱹ ᱨᱮᱱ ᱠᱚᱦᱚᱸ᱾ ᱟᱠᱚ ᱢᱟᱱᱮ ᱯᱮᱭᱟ ᱜᱟᱹᱰᱤ ᱛᱮᱠᱚ ᱦᱮᱡ ᱞᱮᱱᱟ, ᱚᱱᱟ ᱥᱟᱶᱛᱮ ᱱᱟᱜ ᱛᱟᱵᱚᱱ ᱡᱟᱦᱟᱸ ᱪᱮ ᱟᱨᱦᱚᱸ ᱮᱠᱥᱴᱨᱟ ᱵᱟᱭᱤᱠ ᱠᱚᱛᱮ ᱱᱟᱜ ᱠᱚ ᱦᱮᱡ ᱟᱠᱟᱱᱟ, ᱚᱱᱟ ᱥᱟᱶᱛᱮ ᱡᱟᱦᱟᱸ ᱯᱮᱭᱟ ᱴᱨᱟᱠᱴᱚᱨ ᱜᱟᱹᱰᱤ ᱠᱚᱛᱮ ᱱᱟᱜ ᱠᱚ ᱦᱮᱡ ᱞᱮᱱᱟ, ᱚᱱᱟ ᱠᱚᱦᱚᱸ ᱠᱚ ᱞᱟᱹᱭᱟᱫ ᱵᱚᱱ ᱜᱮᱭᱟ᱾ ᱱᱚᱜᱼᱚ ᱱᱚᱝᱠᱟ ᱟᱹᱰᱤ ᱨᱟᱹᱥᱠᱟᱹ, ᱟᱹᱰᱤ ᱱᱟᱯᱟᱭ ᱜᱮ ᱱᱟᱜ ᱛᱟᱵᱚᱱ ᱵᱩᱡᱷᱟᱹᱣ ᱮᱱᱟ᱾ ᱟᱨ ᱵᱟᱝ ᱱᱟᱜ ᱱᱤᱛᱚᱜ ᱱᱟᱜ ᱢᱮᱱᱟᱜ ᱟᱠᱟᱫ ᱠᱚᱜᱮᱭᱟ ᱛᱟᱵᱚᱱ ᱱᱚᱛᱮ ᱨᱮ ᱟᱹᱣᱨᱤ ᱠᱚ ᱠᱚᱢᱯᱞᱤᱴᱟ ᱛᱟᱵᱚᱱ ᱱᱚᱣᱟ ᱪᱟᱹᱠᱲᱤ ᱟᱹᱛᱩ ᱨᱮ ᱱᱚᱣᱟ ᱵᱩᱰᱷᱤ ᱜᱟᱹᱲᱤ᱾ ᱵᱟᱲᱟᱭ ᱟᱠᱟᱫ ᱜᱮᱭᱟ ᱵᱚᱱ ᱪᱟᱹᱠᱲᱤ ᱟᱹᱛᱩ ᱫᱚ ᱟᱹᱰᱤ ᱢᱟᱨᱟᱝ ᱟᱹᱛᱩ ᱠᱟᱱᱟ, ᱚᱱᱟ ᱠᱷᱟᱹᱛᱤᱨ ᱛᱮ ᱛᱟᱵᱚᱱ ᱱᱤᱛᱚᱜ ᱱᱟᱜ ᱱᱚᱰᱮ ᱱᱟᱜ ᱠᱚ ᱚᱱᱠᱟ ᱱᱟᱜ ᱠᱚ ᱧᱤᱫᱟᱹ ᱜᱚᱫᱚᱜᱼᱟ ᱯᱟᱞᱮ, ᱱᱚᱜᱼᱚ ᱱᱚᱝᱠᱟ ᱱᱟᱜ ᱞᱤᱧ ᱵᱩᱡᱷᱟᱹᱣᱮᱫᱼᱟ᱾ ᱛᱚ ᱱᱚᱜᱼᱚ ᱱᱚᱝᱠᱟ ᱛᱟᱵᱚᱱ ᱫᱮᱠᱷᱟᱫ ᱵᱩᱨᱟᱹᱧ ᱱᱚᱣᱟ ᱛᱮᱦᱮᱧᱟᱜ ᱵᱷᱤᱰᱤᱭᱳ ᱱᱚᱰᱮ ᱱᱟᱜ ᱛᱟᱵᱚᱱ ᱱᱚᱜᱼᱚ ᱱᱚᱝᱠᱟ ᱟᱹᱰᱤ ᱱᱟᱯᱟᱭ, ᱟᱹᱰᱤ ᱵᱮᱥ ᱜᱮ ᱱᱟᱜ ᱦᱩᱭ ᱥᱟᱹᱛ ᱮᱱᱟ᱾ ᱟᱹᱰᱤ ᱱᱟᱯᱟᱭ ᱜᱮ ᱱᱟᱜ ᱛᱟᱵᱚᱱ ᱠᱚ ᱮᱱᱮᱡ ᱥᱮᱨᱮᱧ ᱠᱮᱜᱼᱟ ᱠᱚ, ᱪᱟᱦᱩ ᱱᱚᱣᱟ ᱟᱹᱛᱩ ᱨᱮᱱ ᱛᱟᱵᱚᱱ ᱱᱩᱠᱩ ᱠᱩᱲᱤ ᱵᱩᱦᱤᱱ ᱠᱚ, ᱚᱱᱟ ᱥᱟᱶᱛᱮ ᱱᱩᱠᱩ ᱡᱟᱦᱟᱸ ᱛᱤᱱᱟᱹᱜ ᱜᱮ ᱱᱟᱜ ᱠᱚ ᱦᱮᱡ ᱟᱠᱟᱱ ᱛᱟᱵᱚᱱ ᱜᱟᱹᱲᱤ ᱟᱥᱮᱱ ᱠᱚ, ᱟᱹᱰᱤ ᱱᱟᱯᱟᱭ ᱜᱮ ᱱᱟᱜ ᱛᱟᱵᱚᱱ ᱦᱩᱭ ᱥᱟᱹᱛ ᱮᱱᱟ᱾ ᱴᱷᱤᱠ ᱜᱮᱭᱟ, ᱱᱚᱜᱼᱚ ᱱᱚᱝᱠᱟ ᱵᱷᱤᱰᱤᱭᱳ ᱠᱚᱯᱮ ᱠᱩᱥᱤᱭᱟᱫᱟ ᱠᱷᱟᱱ ᱫᱚ ᱞᱟᱭᱤᱠ ᱥᱮᱭᱟᱨ ᱛᱟᱵᱚᱱ ᱯᱮ, ᱟᱨ ᱡᱟᱦᱟᱸᱭ ᱠᱷᱚᱱᱟᱜ ᱯᱮ ᱱᱟᱣᱟ ᱠᱷᱟᱱ ᱫᱚ ᱟᱵᱚᱣᱟᱜ ᱪᱮᱱᱮᱞ ᱨᱮ, ᱮᱱᱠᱷᱟᱱ ᱟᱵᱚᱣᱟᱜ ᱪᱮᱱᱮᱞ ᱥᱟᱵᱥᱠᱨᱟᱭᱤᱵ ᱯᱮ, ᱱᱚᱝᱠᱟ ᱜᱮ ᱟᱨ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾